ᱵᱚᱦᱩᱛ ᱢᱟᱨᱟᱝ ᱠᱳᱢᱯᱟᱱᱤ, 40,000 ᱠᱨᱳᱲ ᱨᱮᱱᱟᱜ ᱴᱟᱨᱱ ᱳᱵᱷᱟᱨ ᱦᱮᱱᱟᱜ ᱛᱟᱭᱟ᱾ ᱛᱚ ᱛᱤᱦᱤᱧᱟᱜ ᱰᱮᱴ ᱨᱮᱱᱟᱜ ᱫᱚ ᱠᱳᱢᱯᱟᱱᱤ ᱫᱚ ᱵᱟᱝ ᱠᱟᱱᱟ, ᱛᱤᱦᱤᱧᱟᱜ ᱰᱮᱴ ᱨᱮᱱᱟᱜ ᱥᱳᱥᱟᱭᱴᱤ ᱫᱚ ᱵᱟᱝ ᱠᱟᱱᱟ᱾ ᱟᱡ ᱥᱮ 1965 ᱨᱮᱱᱟᱜ ᱠᱳᱚᱯᱟᱨᱮᱴᱤᱵᱷ ᱥᱳᱥᱟᱭᱴᱤ ᱠᱟᱱᱟ᱾ ᱨᱳᱡᱤ ᱨᱳᱡᱽᱜᱟᱨ, ᱥᱚᱨᱠᱟᱨᱤ ᱱᱚᱠᱨᱤ ᱠᱮ ᱟᱞᱟᱣᱟ ᱟᱵᱚ ᱵᱮᱯᱟᱨᱤᱠ ᱨᱩᱯ ᱛᱮ ᱦᱚᱸ ᱞᱟᱦᱟ ᱦᱩᱭᱩᱜ ᱛᱟᱵᱚᱱᱟ᱾ ᱛᱚ ᱟᱵᱚ ᱦᱚᱸᱵᱚᱱ ᱯᱨᱚᱥᱮᱥᱤᱝ ᱫᱟᱲᱮᱭᱟᱜ ᱜᱮᱭᱟ, ᱟᱵᱚ ᱦᱚᱸᱵᱚᱱ ᱢᱟᱨᱠᱮᱴᱤᱝ ᱫᱟᱲᱮᱭᱟᱜ ᱜᱮᱭᱟ, ᱥᱟᱱᱟᱢ ᱠᱤᱪᱷᱩ ᱟᱵᱚ ᱵᱚᱱ ᱠᱟᱹᱢᱤ ᱫᱟᱲᱮᱭᱟᱜ ᱜᱮᱭᱟ᱾ ᱠᱮᱵᱚᱞ ᱢᱤᱫᱴᱮᱱ ᱩᱢᱨ ᱟᱵᱚ ᱱᱚᱠᱨᱤ ᱯᱤᱪᱷᱮ, ᱥᱚᱨᱠᱟᱨᱤ ᱱᱚᱠᱨᱤ ᱯᱤᱪᱷᱮ ᱨᱮᱵᱚᱱ ᱮᱢᱟᱜ ᱠᱟᱱᱟ᱾ ᱯᱟᱲᱦᱟᱜ ᱠᱟᱱᱟ ᱵᱚᱱ, ᱜᱨᱮᱡᱩᱭᱮᱥᱚᱱ ᱫᱟᱵᱚᱱ, ᱵᱤᱴᱮᱠ ᱫᱟᱵᱚᱱ, ᱰᱤᱯᱞᱳᱢᱟᱭ ᱫᱟᱵᱚᱱ, ITI ᱫᱟᱵᱚᱱ, ᱞᱮᱠᱤᱱ ᱵᱚᱦᱩᱛ ᱥᱟᱨᱟ ᱦᱚᱲ ᱱᱚᱠᱨᱤ ᱠᱚ ᱧᱟᱢ ᱮᱫᱟ, ᱞᱮᱠᱤᱱ ᱚᱱᱟ ᱠᱷᱚᱱ ᱵᱚᱦᱩᱛ ᱡᱟᱫᱟ ᱦᱚᱲ ᱵᱮᱨᱳᱡᱽᱜᱟᱨ ᱠᱚ ᱵᱮᱱᱟᱜ ᱠᱟᱱᱟ᱾ ᱞᱮᱠᱤᱱ ᱩᱱᱠᱩ ᱵᱮᱨᱳᱡᱽᱜᱟᱨ ᱞᱟᱹᱜᱤᱫ ᱛᱮ ᱚᱠᱟ ᱞᱮᱠᱟᱱᱟᱜ ᱯᱞᱮᱴᱯᱷᱚᱨᱢ ᱛᱮᱭᱟᱨ ᱫᱚᱨᱠᱟᱨ ᱛᱟᱦᱮᱸ ᱠᱟᱱᱟ, ᱪᱮᱫ ᱱᱤᱛ ᱫᱷᱟᱹᱵᱤᱡ ᱛᱮ ᱵᱮᱱᱟᱣ ᱠᱟᱱᱟ? ᱥᱮ ᱡᱟᱦᱟᱸᱭ ᱨᱳᱡᱽᱜᱟᱨ ᱨᱮᱱᱟᱜ ᱥᱤᱨᱡᱚᱱᱟᱭ, ᱡᱟᱦᱟᱸᱭ ᱨᱳᱡᱽᱜᱟᱨᱮ ᱦᱟᱹᱴᱤᱧ ᱫᱟᱲᱮᱭᱟᱜᱼᱟᱭ, ᱡᱟᱦᱟᱸᱭ ᱨᱳᱡᱽᱜᱟᱨᱮ ᱵᱮᱱᱟᱣ ᱫᱟᱲᱮᱭᱟᱜᱼᱟᱭ, ᱡᱟᱦᱟᱸᱭ ᱯᱚᱭᱥᱟᱭ ᱵᱮᱱᱟᱣ ᱫᱟᱲᱮᱭᱟᱜᱼᱟ, ᱚᱱᱠᱟᱱᱟᱜ ᱥᱳᱥᱟᱭᱴᱤ ᱨᱮᱱᱟᱜ ᱱᱤᱦᱟᱹᱛᱤ ᱞᱟᱹᱠᱛᱤ ᱢᱮᱱᱟᱜᱼᱟ᱾ ᱟᱵᱚᱨᱮᱱ ᱟᱹᱫᱤᱵᱟᱹᱥᱤ ᱜᱤᱫᱽᱨᱟᱹ ᱢᱟᱹᱡᱽᱨᱤ ᱠᱟᱹᱢᱤ ᱞᱟᱹᱜᱤᱫ ᱛᱮ ᱢᱚᱡᱽᱵᱩᱨ ᱦᱮᱱᱟᱜ ᱠᱚᱣᱟ, ᱴᱳᱴᱳ ᱪᱟᱹᱞᱩ ᱞᱟᱹᱜᱤᱫ ᱛᱮ ᱢᱚᱡᱽᱵᱩᱨ ᱦᱮᱱᱟᱜ ᱠᱚᱣᱟ᱾ ᱛᱚ ᱠᱟᱹᱦᱤ ᱱᱟ ᱠᱟᱹᱦᱤ ᱩᱱᱠᱩ ᱢᱤᱫᱴᱮᱱ ᱫᱟᱲᱮ ᱮᱢ ᱞᱟᱹᱜᱤᱫ ᱛᱮ, ᱜᱚᱲᱚ ᱮᱢ ᱞᱟᱹᱜᱤᱫ ᱛᱮ ᱢᱤᱫᱴᱮᱱ ᱥᱳᱥᱟᱭᱴᱤ ᱨᱮᱱᱟᱜ ᱡᱚᱨᱩᱨᱚᱛ ᱛᱟᱦᱮᱸ ᱠᱟᱱᱟ᱾ ᱟᱨ ᱛᱤᱦᱤᱧ ᱱᱚᱣᱟ ᱤᱧ ᱯᱩᱨᱟᱹ ᱵᱤᱥᱣᱟᱥ ᱟᱨ ᱠᱮ ᱥᱟᱛ ᱤᱧ ᱢᱮᱱ ᱫᱟᱲᱮᱭᱟᱜᱼᱟ ᱠᱤ ᱟᱵᱚᱣᱟᱜ ᱱᱚᱣᱟ ᱟᱵᱩᱥᱟᱞ ᱧᱩᱛᱩᱢ ᱨᱤᱱᱤᱡ ᱥᱳᱥᱟᱭᱴᱤ ᱚᱱᱠᱟᱱ ᱭᱩᱣᱟ ᱠᱚ ᱞᱟᱹᱜᱤᱫ ᱛᱮ ᱟᱹᱰᱤ ᱢᱟᱨᱟᱝ ᱢᱤᱞ ᱨᱮᱱᱟᱜ ᱯᱟᱛᱷᱟᱨ ᱥᱟᱵᱤᱛᱚᱜᱼᱟ ᱟᱱᱮ ᱣᱟᱞᱟ ᱫᱤᱱ ᱨᱮ᱾ ᱥᱟᱱᱟᱢ ᱜᱟᱛᱮ ᱠᱚ ᱡᱚᱦᱟᱨ᱾ ᱡᱮᱢᱚᱱ ᱡᱮ ᱜᱟᱛᱮ ᱠᱚᱵᱚᱱ ᱵᱟᱲᱟᱭ ᱜᱮᱭᱟ ᱡᱮ ᱱᱤᱛᱚᱜ ᱚᱠᱛᱚ ᱨᱮ ᱟᱵᱚ ᱟᱹᱫᱤᱵᱟᱹᱥᱤᱭᱟᱜ ᱪᱮᱫ ᱥᱛᱷᱤᱛᱤ ᱢᱮᱱᱟᱜᱼᱟ, ᱟᱨ ᱱᱚᱣᱟ ᱥᱩᱫᱷᱟᱹᱨ ᱞᱟᱹᱜᱤᱫ ᱛᱮᱫᱚ, ᱱᱚᱣᱟ ᱵᱷᱟᱜᱮ ᱥᱮᱫ ᱥᱮ ᱢᱟᱲᱟᱝ ᱥᱮᱫ ᱪᱟᱞᱟᱜ ᱞᱟᱹᱜᱤᱫ ᱛᱮᱫᱚ ᱟᱵᱚ ᱥᱟᱢᱟᱡᱤᱠ ᱪᱷᱮᱛᱨᱚ ᱨᱮ ᱥᱟᱶ ᱥᱟᱶᱛᱮ ᱟᱵᱚ ᱟᱨᱛᱷᱤᱠ ᱪᱷᱮᱛᱨᱚ ᱨᱮᱦᱚᱸ ᱵᱚᱱ ᱢᱮᱱ ᱫᱟᱲᱮᱭᱟᱜᱼᱟ, ᱡᱟᱦᱟᱸ ᱵᱚᱱ ᱢᱮᱱ ᱫᱟᱲᱮᱭᱟᱜᱼᱟ ᱵᱮᱯᱟᱨ ᱪᱷᱮᱛᱨᱚ ᱨᱮᱦᱚᱸ ᱟᱵᱚ ᱢᱟᱲᱟᱝ ᱥᱮᱫ ᱪᱟᱞᱟᱜ ᱦᱩᱭᱩᱜ ᱛᱟᱵᱚᱱᱟ, ᱥᱮ ᱚᱱᱟ ᱨᱮᱦᱚᱸ ᱟᱵᱚ ᱞᱟᱦᱟ ᱥᱮᱫ ᱪᱟᱞᱟᱜ ᱦᱩᱭᱩᱜ ᱛᱟᱵᱚᱱᱟ᱾ ᱛᱚ ᱚᱱᱟ ᱞᱟᱹᱜᱤᱫ ᱛᱮ ᱟᱵᱚ ᱛᱟᱞᱟᱨᱮᱧ ᱟᱹᱜᱩ ᱟᱠᱟᱫᱮ ᱛᱟᱵᱚᱱᱟ ᱟᱵᱚᱨᱮᱱ ᱟᱵᱩᱥᱟᱞ ᱡᱷᱟᱲᱠᱷᱚᱸᱰ ᱨᱮᱱ ᱪᱮᱭᱟᱨᱢᱮᱱ, ᱡᱟᱦᱟᱸ ᱵᱚᱱ ᱢᱮᱱ ᱫᱟᱲᱮᱭᱟᱜᱼᱟ ᱟᱵᱩᱥᱟᱞ ᱨᱮᱱ ᱠᱮᱱᱫᱨᱤᱭᱚ ᱚᱫᱷᱭᱚᱠᱥ᱾ ᱜᱟᱛᱮ ᱠᱚ ᱫᱮᱞᱟ ᱩᱱᱤᱭᱟᱜ ᱩᱯᱨᱩᱢ ᱵᱚᱱ ᱵᱟᱲᱟᱭᱟ᱾ ᱛᱚ ᱢᱟᱦᱟᱥᱚᱭ, ᱛᱷᱚᱲᱟ ᱠᱟᱹᱴᱤᱡ ᱩᱯᱨᱩᱢ ᱞᱟᱹᱭ ᱥᱚᱫᱚᱨ ᱟᱞᱮ ᱵᱮᱱ᱾ ᱡᱚᱛᱚ ᱠᱚ ᱡᱚᱦᱟᱨ᱾ ᱤᱧᱟᱹᱜ ᱧᱩᱛᱩᱢ ᱫᱚ ᱦᱩᱭᱩᱜ ᱠᱟᱱᱟ ᱟᱞᱥᱟ ᱥᱚᱨᱮᱱ ᱟᱨ ᱚᱲᱟᱜ ᱫᱚ ᱠᱟᱱ ᱛᱤᱧᱟᱹ ᱫᱷᱟᱱᱵᱟᱫᱽ, ᱡᱷᱟᱲᱠᱷᱚᱸᱰ᱾ ᱟᱨ ᱱᱤᱛᱚᱜ ᱫᱚ ᱱᱚᱜᱼᱚᱭ ᱡᱟᱦᱟᱸᱭ ᱞᱟᱹᱭ ᱠᱮᱫ ᱞᱮᱠᱟ, ᱱᱚᱣᱟ ᱟᱵᱩᱥᱟᱞ ᱡᱷᱟᱲᱠᱷᱚᱸᱰ ᱨᱮᱱ ᱠᱮᱱᱫᱨᱤᱭᱚ ᱚᱫᱷᱭᱚᱠᱥ ᱞᱮᱠᱟᱛᱮ ᱤᱧ ᱠᱚ ᱪᱷᱟᱹᱴᱭᱟᱹᱨ ᱟᱠᱟᱫᱤᱧᱟ᱾ ᱩᱯᱨᱩᱢ᱾ ᱟᱪᱪᱷᱟ ᱥᱟᱨ, ᱱᱚᱣᱟ ᱡᱟᱦᱟᱸ ᱟᱵᱩᱥᱮᱞ ᱠᱟᱱᱟ, ᱛᱚ ᱱᱚᱣᱟ ᱨᱮᱱᱟᱜ ᱩᱫᱽᱫᱮᱥ ᱫᱚ ᱪᱮᱫ ᱢᱮᱱᱟᱜᱼᱟ? ᱟᱨ ᱱᱚᱣᱟ ᱞᱟᱹᱜᱤᱫ ᱛᱮᱫᱚ ᱟᱵᱚ ᱟᱹᱫᱤᱵᱟᱹᱥᱤ ᱭᱩᱣᱟ ᱥᱮ ᱟᱹᱫᱤᱵᱟᱹᱥᱤ ᱠᱚ ᱞᱟᱹᱜᱤᱫ ᱫᱚ ᱪᱮᱫ ᱯᱷᱟᱭᱫᱟ ᱵᱚᱱ ᱧᱟᱢᱟ ᱱᱚᱣᱟ ᱦᱚᱛᱮᱡ ᱛᱮᱫᱚ? ᱟᱪᱪᱷᱟ, ᱵᱤᱞᱠᱩᱞ, ᱱᱚᱣᱟ ᱟᱵᱩᱥᱮᱞ ᱨᱮᱱᱟᱜ ᱢᱟᱨᱟᱝ ᱧᱩᱛᱩᱢ ᱫᱚ ᱦᱩᱭᱩᱜ ᱠᱟᱱᱟ ᱟᱹᱫᱤᱵᱟᱹᱥᱤ ᱵᱚᱦᱩ ᱩᱫᱽᱫᱮᱥᱭᱚ ᱩᱛᱛᱷᱟᱱ ᱥᱚᱦᱠᱟᱨᱤ ᱥᱚᱢᱤᱛᱤ ᱞᱤᱢᱤᱴᱮᱰ, ᱡᱷᱟᱲᱠᱷᱚᱸᱰ᱾ ᱛᱚ ᱥᱟᱱᱟᱢ ᱧᱮᱧᱮᱞᱤᱭᱟᱹ, ᱟᱵᱚᱣᱟᱜ ᱱᱚᱣᱟ ᱟᱵᱩᱥᱮᱞ ᱨᱮᱱᱟᱜ ᱧᱩᱛᱩᱢ ᱨᱮᱜᱮ ᱱᱚᱣᱟ ᱨᱮᱱᱟᱜ ᱩᱫᱽᱫᱮᱥᱭᱚ ᱟᱨ ᱠᱟᱨᱭᱚ ᱦᱚᱸ ᱱᱤᱦᱤᱛ ᱢᱮᱱᱟᱜᱼᱟ᱾ ᱡᱮᱭᱥᱮ ᱱᱚᱣᱟ ᱨᱮᱵᱚᱱ ᱵᱩᱡᱽ ᱫᱟᱲᱮᱭᱟᱜ ᱠᱟᱱᱟ, ᱟᱹᱫᱤᱵᱟᱹᱥᱤ ᱧᱩᱛᱩᱢ ᱨᱮᱜᱮ ᱦᱮᱱᱟᱜᱼᱟ ᱟᱹᱫᱤᱵᱟᱹᱥᱤ ᱵᱚᱦᱩ ᱩᱫᱽᱫᱮᱥᱭᱚ᱾ ᱵᱚᱦᱩ ᱩᱫᱽᱫᱮᱥᱭᱚ ᱭᱟᱱᱤ ᱟᱭᱢᱟ ᱨᱚᱠᱚᱢᱟᱜ ᱠᱟᱹᱢᱤ᱾ ᱩᱛᱛᱷᱟᱱ, ᱩᱛᱛᱷᱟᱱ ᱨᱮᱱᱟᱜ ᱢᱟᱱᱮ ᱫᱚ ᱡᱟᱦᱟᱱᱟᱜ ᱢᱚᱡᱟᱜ ᱱᱟᱯᱟᱭ ᱡᱤᱱᱤᱥ ᱠᱟᱹᱢᱤ ᱞᱟᱹᱜᱤᱫ ᱛᱮ ᱚᱱᱟ ᱠᱚ ᱢᱮᱛᱟᱜᱼᱟ ᱩᱛᱛᱷᱟᱱ᱾ ᱨᱮᱸᱜᱮᱡ ᱠᱷᱚᱱ ᱠᱤᱥᱟᱹᱬᱚᱜ ᱫᱷᱟᱹᱵᱤᱡ ᱱᱚᱣᱟ ᱠᱚ ᱢᱮᱛᱟᱜᱼᱟ ᱩᱛᱛᱷᱟᱱ᱾ ᱟᱨ ᱢᱩᱨᱩᱠᱷ ᱠᱷᱚᱱ ᱥᱮᱪᱮᱫᱚᱜ ᱞᱟᱹᱜᱤᱫ ᱛᱮ ᱚᱱᱟ ᱠᱚ ᱢᱮᱛᱟᱜᱼᱟ ᱩᱛᱛᱷᱟᱱ᱾ ᱛᱚ ᱱᱚᱣᱟ ᱧᱩᱛᱩᱢ ᱨᱮᱜᱮ ᱟᱵᱚᱣᱟᱜ ᱩᱫᱽᱫᱮᱥ, ᱟᱵᱚᱣᱟᱜ ᱠᱟᱹᱢᱤ ᱵᱚᱱ ᱵᱩᱡᱽ ᱫᱟᱲᱮᱭᱟᱜᱼᱟ᱾ ᱟᱹᱫᱤᱵᱟᱹᱥᱤ ᱵᱚᱦᱩ ᱩᱫᱽᱫᱮᱥᱭᱚ ᱩᱛᱛᱷᱟᱱ ᱥᱚᱦᱠᱟᱨᱤ ᱥᱚᱢᱤᱛᱤ᱾ ᱛᱚ ᱥᱚᱦᱠᱟᱨᱤ ᱫᱚ ᱛᱟᱨ ᱢᱟᱱᱮ ᱫᱚ ᱱᱚᱣᱟ ᱦᱩᱭᱩᱜ ᱠᱟᱱᱟ ᱠᱤ ᱱᱚᱣᱟ ᱫᱚ ᱢᱤᱫᱴᱮᱱ ᱠᱳᱚᱯᱟᱨᱮᱴᱤᱵᱷ ᱥᱳᱥᱟᱭᱴᱤ ᱠᱟᱱᱟ᱾ ᱟᱨ ᱱᱚᱣᱟ ᱨᱮᱱᱟᱜ ᱨᱮᱡᱤᱥᱴᱨᱮᱥᱚᱱ ᱫᱚ ᱦᱩᱭ ᱠᱟᱱᱟ 15 ᱥᱤᱛᱚᱢᱵᱚᱨ 2017 ᱨᱮ᱾ ᱟᱨ ᱛᱤᱦᱤᱧ ᱱᱚᱣᱟ ᱥᱳᱥᱟᱭᱴᱤ 6 ᱥᱟᱞ ᱦᱩᱭᱱᱟ᱾ ᱟᱨ ᱱᱚᱣᱟ ᱥᱳᱥᱟᱭᱴᱤ ᱨᱮᱱᱟᱜ ᱢᱩᱞ ᱩᱫᱽᱫᱮᱥ ᱫᱚ ᱠᱟᱱᱟ, ᱢᱩᱠᱷᱭᱚ ᱩᱫᱽᱫᱮᱥ ᱫᱚ ᱠᱟᱱᱟ ᱟᱵᱚ ᱥᱟᱱᱟᱢ ᱟᱹᱫᱤᱵᱟᱹᱥᱤ ᱠᱚᱣᱟᱜ ᱥᱚᱢᱯᱩᱨᱱᱚ ᱵᱤᱠᱟᱥ, ᱟᱨᱛᱷᱤᱠ ᱵᱤᱠᱟᱥ, ᱥᱮᱪᱷᱱᱤᱠ ᱵᱤᱠᱟᱥ, ᱵᱳᱫᱽᱫᱷᱤᱠ ᱵᱤᱠᱟᱥ, ᱥᱟᱨᱤᱨᱤᱠ ᱵᱤᱠᱟᱥ, ᱮᱢᱟᱱ ᱛᱮᱱᱟᱜ ᱠᱚ ᱵᱤᱠᱟᱥ᱾ ᱛᱚ ᱜᱟᱛᱮ ᱠᱚ, ᱟᱵᱚ ᱵᱚᱱ ᱵᱟᱲᱟᱭ ᱜᱮᱭᱟ ᱠᱤ ᱛᱮᱦᱮᱧ ᱮᱴᱟᱜ ᱜᱮᱨ ᱟᱹᱫᱤᱵᱟᱹᱥᱤ ᱥᱚᱢᱟᱡᱽ ᱟᱠᱚ ᱥᱚᱢᱟᱡᱽ ᱞᱟᱦᱟ ᱞᱟᱹᱜᱤᱫ ᱛᱮ ᱥᱮ ᱟᱠᱚ ᱞᱟᱦᱟ ᱞᱟᱹᱜᱤᱫ ᱛᱮ ᱟᱭᱢᱟ ᱨᱚᱠᱚᱢᱟᱜ ᱠᱟᱹᱢᱤ ᱠᱚ ᱠᱟᱹᱢᱤᱭᱮᱫ ᱛᱟᱵᱚᱱᱟ᱾ ᱦᱚᱲ ᱠᱚ ᱱᱩᱠᱨᱤ ᱯᱚᱭᱥᱟ ᱦᱚᱸᱠᱚ ᱦᱟᱛᱟᱣᱮᱫ ᱠᱟᱱ ᱜᱮᱭᱟ, ᱱᱩᱠᱨᱤ ᱯᱚᱭᱥᱟ ᱦᱚᱸᱠᱚ ᱧᱟᱢᱮᱫ ᱠᱟᱱ ᱜᱮᱭᱟ᱾ ᱟᱨ ᱚᱱᱟ ᱥᱟᱶ ᱥᱟᱶᱛᱮ ᱮᱴᱟᱜ ᱣᱚᱨᱜᱽ ᱡᱮ ᱦᱮᱱᱟᱜ ᱠᱚᱣᱟ, ᱩᱱᱠᱩ ᱪᱟᱥᱵᱟᱥ ᱠᱟᱛᱮ ᱦᱚᱸᱠᱚ ᱞᱟᱹᱴᱩ ᱠᱚ ᱵᱮᱱᱟᱜ ᱠᱟᱱᱟ, ᱵᱮᱯᱟᱨ ᱠᱟᱛᱮ ᱦᱚᱸ ᱞᱟᱹᱴᱩ ᱠᱚ ᱵᱮᱱᱟᱜ ᱠᱟᱱᱟ, ᱚᱠᱚᱭ ᱫᱷᱟᱱᱫᱟ ᱠᱟᱛᱮ ᱠᱚ ᱵᱮᱱᱟᱜ ᱠᱟᱱᱟ᱾ ᱛᱚ ᱱᱚᱜᱼᱚ ᱱᱚᱣᱟ ᱠᱚ ᱡᱤᱱᱤᱥ ᱡᱟᱦᱟᱸ ᱟᱵᱚ ᱟᱹᱫᱤᱵᱟᱹᱥᱤ ᱡᱮ ᱟᱵᱚ ᱛᱟᱭᱱᱚᱢ ᱢᱮᱱᱟᱜ ᱵᱚᱱᱟ, ᱟᱵᱚ ᱱᱚᱠᱨᱤ ᱨᱮ ᱟᱵᱚᱨᱮᱱ ᱦᱚᱲ ᱢᱮᱱᱟᱜ ᱠᱚᱣᱟ, ᱦᱟᱹᱡᱨᱤ ᱠᱟᱹᱢᱤ ᱨᱮ ᱟᱵᱚᱨᱮᱱ ᱦᱚᱲ ᱢᱮᱱᱟᱜ ᱠᱚᱣᱟ᱾ ᱛᱚ ᱱᱚᱠᱨᱤ ᱟᱨ ᱦᱟᱹᱡᱨᱤ ᱠᱟᱹᱢᱤ ᱠᱮ ᱮᱞᱟᱣᱟ ᱡᱩᱫᱤ ᱟᱵᱚᱨᱮᱱ ᱦᱚᱲ ᱡᱟᱦᱟᱸ ᱨᱮ ᱢᱮᱱᱟᱜ ᱠᱚᱣᱟ, ᱛᱚ ᱚᱱᱟ ᱨᱮ ᱦᱮᱱᱟᱜ ᱠᱚᱣᱟ, ᱢᱤᱫᱴᱮᱱ ᱫᱷᱟᱨᱢᱤᱠ ᱥᱚᱝᱜᱚᱴᱷᱚᱱ ᱨᱮ ᱦᱮᱱᱟᱜ ᱠᱚᱣᱟ ᱟᱨ ᱢᱤᱫᱴᱮᱱ ᱨᱟᱡᱽᱱᱤᱛᱤᱠ ᱥᱚᱝᱜᱚᱴᱷᱚᱱ ᱨᱮ ᱦᱮᱱᱟᱜ ᱠᱚᱣᱟ ᱟᱨ ᱠᱤᱪᱷᱩ ᱜᱟᱱ ᱫᱚ ᱥᱟᱢᱟᱡᱤᱠ ᱥᱚᱝᱜᱚᱴᱷᱚᱱ ᱨᱮ ᱦᱮᱱᱟᱜ ᱠᱚ ᱛᱟᱵᱚᱱᱟ᱾ ᱞᱮᱠᱤᱱ ᱟᱨᱛᱷᱤᱠ ᱨᱩᱯ ᱛᱮ ᱪᱤᱠᱟᱹ ᱛᱮᱵᱚᱱ ᱥᱚᱥᱚᱠᱛᱚᱜᱼᱟ, ᱪᱤᱠᱟᱹ ᱛᱮᱵᱚᱱ ᱢᱚᱡᱽᱵᱩᱛᱚᱜᱼᱟ, ᱱᱚᱣᱟ ᱞᱟᱹᱜᱤᱫ ᱛᱮᱫᱚ ᱱᱤᱛ ᱫᱷᱟᱹᱵᱤᱡ ᱛᱮ ᱟᱵᱚᱨᱮᱱ ᱦᱟᱯᱲᱟᱢ ᱠᱚᱦᱚᱸ ᱵᱟᱠᱚ ᱪᱮᱥᱴᱟ ᱞᱮᱫᱟ, ᱥᱮ ᱟᱵᱚᱨᱮᱱ ᱡᱟᱦᱟᱸᱭ ᱥᱟᱢᱟᱡᱤᱠ ᱟᱹᱜᱩᱣᱟ ᱠᱚ ᱢᱮᱱᱟᱜ ᱠᱚᱣᱟ, ᱩᱱᱠᱩ ᱦᱚᱸ ᱵᱟᱠᱚ ᱪᱮᱥᱴᱟ ᱞᱮᱫᱟ᱾ ᱛᱚ ᱱᱚᱣᱟ ᱞᱟᱹᱜᱤᱫ ᱛᱮ ᱟᱵᱚᱨᱮᱱ ᱟᱹᱫᱤᱵᱟᱹᱥᱤ ᱪᱤᱠᱟᱹᱛᱮ ᱟᱨᱛᱷᱤᱠ ᱨᱩᱯ ᱛᱮᱠᱚ ᱥᱚᱥᱚᱠᱛᱚᱜᱼᱟ, ᱪᱤᱠᱟᱹ ᱛᱮᱠᱚ ᱥᱮᱬᱟᱜᱼᱟ, ᱱᱚᱣᱟ ᱞᱟᱹᱜᱤᱫ ᱛᱮᱜᱮ ᱱᱚᱣᱟ ᱨᱮᱱᱟᱜ ᱟᱵᱩᱥᱟᱞ ᱨᱮᱱᱟᱜ ᱵᱮᱱᱟᱣ ᱫᱚ ᱡᱚᱨᱩᱨᱟᱛ ᱫᱚ ᱯᱟᱲᱟᱣᱱᱟ᱾ ᱟᱨ ᱱᱚᱜᱼᱚ ᱱᱚᱣᱟ ᱜᱮ ᱢᱮᱱ ᱩᱫᱽᱫᱮᱥ ᱫᱚ ᱠᱟᱱᱟ, ᱪᱤᱠᱟᱹ ᱟᱵᱚᱨᱮᱱ ᱦᱚᱲ ᱟᱨᱛᱷᱤᱠ ᱨᱩᱯ ᱛᱮ ᱥᱚᱥᱚᱠᱛ ᱠᱚᱣᱟ ᱵᱚᱱ᱾ ᱛᱚ ᱟᱵ ᱠᱚᱥᱪᱮᱱ ᱱᱚᱣᱟ ᱦᱩᱭᱩᱜ ᱠᱟᱱᱟ ᱠᱤ ᱟᱨᱛᱷᱤᱠ ᱨᱩᱯ ᱛᱮ ᱥᱚᱥᱚᱠᱛᱚᱜ ᱟᱵᱚᱱ ᱪᱤᱠᱟᱹᱛᱮ? ᱛᱚ ᱱᱚᱣᱟ ᱞᱟᱹᱜᱤᱫ ᱛᱮ ᱟᱯᱮ ᱵᱟᱲᱟᱭ ᱦᱚᱪᱚ ᱫᱟᱲᱮᱭᱟᱯᱮᱭᱟ ᱠᱤ ᱟᱵᱚ ᱫᱚ ᱢᱤᱫᱴᱮᱱ ᱞᱟᱹᱭ ᱫᱟᱲᱮᱭᱟᱜᱼᱟ ᱵᱚᱱ ᱪᱤᱠᱟᱹ ᱟᱵᱚ ᱟᱹᱫᱤᱵᱟᱹᱥᱤ ᱠᱚᱣᱟᱜ ᱤᱛᱤᱦᱟᱥ ᱵᱚᱱ ᱧᱮᱞᱟ, ᱛᱚ ᱟᱹᱫᱤᱵᱟᱹᱥᱤ ᱠᱚᱣᱟᱜ ᱤᱛᱤᱦᱟᱥ ᱫᱚ ᱢᱤᱫᱴᱮᱱ ᱠᱨᱤᱥᱚᱠ ᱪᱷᱮᱛᱨᱚ ᱠᱷᱚᱱ ᱟᱵᱚ ᱫᱚᱵᱚᱱ ᱦᱤᱡᱩᱜ ᱠᱟᱱᱟ, ᱠᱷᱮᱛᱤ ᱠᱤᱥᱟᱱᱤ ᱠᱷᱚᱱ ᱵᱚᱱ ᱦᱤᱡᱩᱜ ᱠᱟᱱᱟ᱾ ᱟᱨ ᱚᱱᱟ ᱠᱷᱚᱱ ᱯᱮᱦᱞᱮ ᱡᱩᱫᱤ ᱧᱮᱞᱟᱵᱚᱱ, ᱵᱚᱦᱩᱛ ᱞᱟᱦᱟ ᱵᱚᱱ ᱪᱟᱞᱟᱜᱼᱟ, ᱛᱚ ᱠᱟᱹᱦᱤ ᱱᱟ ᱠᱟᱹᱦᱤ ᱟᱵᱚ ᱦᱚᱸᱵᱚᱱ ᱵᱮᱯᱟᱨᱮᱫ ᱜᱮ ᱛᱟᱦᱮᱸᱫ, ᱠᱟᱹᱦᱤ ᱱᱟ ᱠᱟᱹᱦᱤ ᱟᱵᱚ ᱦᱚᱸᱵᱚᱱ ᱵᱟᱡᱟᱨᱚᱜ ᱠᱟᱱ ᱜᱮ ᱛᱟᱦᱮᱸᱫ᱾ ᱞᱮᱠᱤᱱ ᱟᱡᱽ ᱠᱟ ᱫᱚᱨ ᱨᱮ ᱟᱵᱚ ᱡᱩᱫᱤ ᱱᱚᱣᱟ ᱡᱷᱟᱲᱠᱷᱚᱸᱰ ᱨᱮᱵᱚᱱ ᱫᱟᱬᱟ ᱟᱹᱪᱩᱨᱚᱜᱼᱟ, ᱛᱚ ᱟᱵᱚᱨᱮᱱ ᱵᱮᱯᱟᱨ ᱣᱚᱨᱜᱽ ᱵᱟᱵᱚᱱ ᱧᱮᱞ ᱫᱟᱲᱮᱭᱟᱠᱚᱣᱟ᱾ ᱱᱟ ᱦᱤ ᱠᱳᱭ ᱯᱷᱮᱠᱴᱨᱤ ᱠᱚ ᱪᱟᱹᱞᱩᱭᱮᱫ ᱛᱟᱵᱚᱱᱟ, ᱱᱟ ᱦᱤ ᱠᱳᱭ ᱦᱚᱥᱯᱤᱴᱟᱞ ᱠᱚ ᱪᱟᱹᱞᱩᱭᱮᱫ ᱛᱟᱵᱚᱱᱟ, ᱱᱟ ᱦᱤ ᱠᱳᱭ ᱠᱚᱞᱮᱡᱽ ᱠᱚ ᱪᱟᱹᱞᱩᱭᱮᱫ ᱛᱟᱵᱚᱱᱟ, ᱱᱟ ᱦᱤ ᱠᱳᱭ ᱠᱳᱢᱯᱟᱱᱤ ᱠᱚ ᱪᱟᱹᱞᱩᱭᱮᱫ ᱛᱟᱵᱚᱱᱟ, ᱱᱟ ᱦᱤ ᱠᱳᱭ ᱠᱚᱭᱞᱟ ᱠᱷᱟᱫᱟᱱ, ᱱᱟ ᱦᱤ ᱠᱳᱭ ᱯᱟᱛᱷᱟᱨ ᱠᱷᱟᱫᱟᱱ, ᱫᱷᱤᱨᱤ ᱠᱷᱟᱫᱟᱱ, ᱱᱟ ᱦᱤ ᱠᱳᱭ ᱟᱵᱨᱟᱠ ᱠᱷᱟᱫᱟᱱ᱾ ᱛᱚ ᱠᱟᱦᱱᱮ ᱨᱮᱱᱟᱜ ᱢᱚᱛᱞᱚᱵ ᱠᱟᱱᱟ ᱪᱮ ᱠᱤ ᱟᱵᱚᱨᱮᱱ ᱦᱚᱲ ᱦᱚᱸ ᱛᱚ ᱩᱱᱠᱩᱣᱟᱜ ᱦᱚᱸ ᱥᱨᱤᱥᱴᱤ ᱚᱱᱠᱟ ᱜᱮ ᱦᱩᱭ ᱟᱠᱟᱱ ᱛᱟᱠᱚᱣᱟ, ᱟᱨ ᱮᱴᱟᱜ ᱜᱮᱨ ᱟᱹᱫᱤᱵᱟᱹᱥᱤ ᱠᱚᱣᱟᱜ ᱦᱚᱸ ᱥᱨᱤᱥᱴᱤ ᱚᱱᱠᱟ ᱜᱮ ᱦᱩᱭ ᱟᱠᱟᱱ ᱛᱟᱠᱚᱣᱟ᱾ ᱟᱡᱟᱫ ᱵᱷᱟᱨᱚᱛ ᱠᱮ ᱵᱟᱫ ᱡᱟᱦᱟᱸ ᱞᱮᱠᱟ ᱜᱮᱨ ᱟᱹᱫᱤᱵᱟᱹᱥᱤ ᱠᱚᱣᱟᱜ ᱩᱛᱛᱷᱟᱱ ᱦᱩᱭᱩᱜ ᱠᱟᱱᱟ, ᱚᱱᱠᱟ ᱛᱚ ᱟᱵᱚᱣᱟᱜ ᱟᱹᱫᱤᱵᱟᱹᱥᱤ ᱠᱚᱦᱚᱸ ᱩᱛᱛᱷᱟᱱ ᱦᱩᱭᱩᱜ ᱫᱚᱨᱠᱟᱨ᱾ ᱞᱮᱠᱤᱱ ᱪᱮᱫ ᱟᱵᱚ ᱟᱹᱫᱤᱵᱟᱹᱥᱤ ᱩᱱᱟᱹᱜ ᱥᱚᱥᱚᱠᱛ ᱦᱮᱱᱟᱜ ᱵᱚᱱᱟ, ᱩᱱᱟᱹᱜ ᱠᱮᱴᱮᱡ ᱢᱮᱱᱟᱜ ᱵᱚᱱᱟ ᱟᱨᱛᱷᱤᱠ ᱨᱩᱯ ᱛᱮ? ᱚᱱᱟ ᱫᱚ ᱦᱩᱫᱤᱥ ᱞᱟᱹᱠᱛᱤ ᱠᱟᱱᱟ ᱠᱤ ᱟᱵᱚ ᱠᱮᱵᱚᱞ ᱱᱤᱛᱚᱜ ᱫᱚ ᱨᱳᱡᱤ ᱨᱳᱡᱽᱜᱟᱨ, ᱥᱚᱨᱠᱟᱨᱤ ᱱᱚᱠᱨᱤ ᱠᱮ ᱟᱞᱟᱣᱟ ᱟᱵᱚ ᱵᱮᱯᱟᱨᱤᱠ ᱨᱩᱯ ᱛᱮ ᱦᱚᱸ ᱞᱟᱦᱟ ᱦᱩᱭᱩᱜ ᱛᱟᱵᱚᱱᱟ᱾ ᱛᱚ ᱚᱱᱟ ᱫᱚ ᱚᱠᱚᱭ ᱞᱟᱦᱟᱜᱼᱟᱭ? ᱚᱱᱟ ᱫᱚ ᱟᱵᱚ ᱛᱤᱦᱤᱧ ᱵᱚᱨᱛᱚᱢᱟᱱ ᱨᱮ ᱡᱟᱦᱟᱸᱭ ᱭᱩᱵᱟ ᱯᱤᱲᱦᱤ ᱢᱮᱱᱟᱜ ᱠᱚᱣᱟ, ᱩᱱᱠᱩ ᱠᱚ ᱞᱟᱹᱜᱤᱫ ᱛᱮᱫᱚ ᱱᱚᱣᱟ ᱢᱤᱫᱴᱮᱱ ᱢᱟᱨᱟᱝ ᱡᱤᱱᱤᱥ ᱦᱩᱭ ᱫᱟᱲᱮᱭᱟᱜᱼᱟ, ᱪᱤᱠᱤ ᱩᱱᱠᱩ ᱵᱮᱯᱟᱨ ᱨᱮᱠᱚ ᱞᱟᱦᱟᱜ ᱢᱟ᱾ ᱟᱞᱟᱜᱽ ᱟᱞᱟᱜᱽ ᱪᱷᱮᱛᱨᱚ, ᱵᱮᱯᱟᱨ ᱨᱮᱱᱟᱜ ᱟᱞᱟᱜᱽ ᱟᱞᱟᱜᱽ ᱪᱷᱮᱛᱨᱚ ᱢᱮᱱᱟᱜᱼᱟ, ᱚᱱᱟ ᱨᱮᱠᱚ ᱞᱟᱦᱟᱜ ᱢᱟ᱾ ᱟᱨ ᱚᱱᱟ ᱞᱟᱦᱟ ᱞᱟᱹᱜᱤᱫ ᱛᱮᱜᱮ, ᱩᱱᱠᱩ ᱜᱚᱲᱚ ᱮᱢ ᱞᱟᱹᱜᱤᱫ ᱛᱮᱜᱮ ᱱᱚᱣᱟ ᱫᱚ ᱢᱤᱫᱴᱮᱱ ᱟᱵᱚ ᱵᱚᱱ ᱥᱚᱢᱤᱛᱤ ᱵᱚᱱ ᱛᱮᱭᱟᱨ ᱟᱠᱟᱫᱟ, ᱱᱚᱣᱟ ᱫᱚ ᱢᱤᱫᱴᱮᱱ ᱟᱵᱚ ᱯᱞᱮᱴᱯᱷᱚᱨᱢ ᱵᱚᱱ ᱛᱮᱭᱟᱨ ᱟᱠᱟᱫᱟ᱾ ᱛᱮᱦᱮᱧ ᱡᱟᱦᱟᱸ ᱞᱮᱠᱟ ᱟᱵᱚ ᱵᱚᱱ ᱧᱮᱞ ᱫᱟᱲᱮᱭᱟᱜ ᱠᱟᱱᱟ, ᱟᱵᱚᱣᱟᱜ ᱦᱩᱲᱩ ᱮᱴᱟᱜ ᱦᱚᱲ ᱠᱚ ᱪᱟᱥ, ᱮᱴᱟᱜ ᱦᱚᱲ ᱠᱚ ᱠᱤᱨᱤᱧᱟ, ᱮᱴᱟᱜ ᱦᱚᱲ ᱠᱚ ᱠᱤᱨᱤᱧ ᱠᱟᱛᱮ ᱮᱴᱟᱜ ᱦᱚᱲ ᱠᱚ ᱯᱷᱮᱠᱴᱨᱤ ᱨᱮᱠᱚ ᱤᱫᱤᱭᱟ, ᱚᱸᱰᱮ ᱠᱚ ᱯᱨᱚᱥᱮᱥᱤᱝᱟ ᱟᱨ ᱪᱟᱣᱞᱮ ᱵᱮᱱᱟᱣ ᱠᱟᱛᱮ ᱯᱷᱮᱨ ᱟᱵᱚ ᱜᱮᱵᱚᱱ ᱠᱤᱨᱤᱧᱟ᱾ ᱪᱮᱫᱟᱜ? ᱟᱵᱚ ᱵᱟᱵᱚᱱ ᱠᱟᱹᱢᱤ ᱫᱟᱲᱮᱭᱟᱜᱼᱟ? ᱪᱮᱫ ᱚᱱᱟ ᱫᱚ ᱟᱵᱚ ᱞᱟᱭᱤᱠ ᱫᱚ ᱵᱟᱹᱱᱩᱜᱼᱟ ᱥᱮ ᱟᱵᱚ ᱫᱚᱠᱚ ᱵᱟᱨᱚᱱ ᱟᱠᱟᱫ ᱵᱚᱱᱟ? ᱵᱟᱝᱟ᱾ ᱟᱵᱚ ᱦᱚᱸ ᱟᱵᱚᱣᱟᱜ ᱪᱟᱥ, ᱦᱩᱲᱩ ᱪᱟᱥᱚᱜ ᱠᱟᱱ, ᱪᱮ ᱵᱤᱞᱟᱹᱛᱤ ᱪᱟᱥᱚᱜ ᱠᱟᱱ, ᱪᱮ ᱟᱹᱞᱩ ᱪᱟᱥᱚᱜ ᱠᱟᱱ, ᱪᱟᱦᱮ ᱡᱟᱦᱟᱱᱟᱜ ᱜᱮ, ᱟᱵᱚ ᱦᱚᱸᱵᱚᱱ ᱯᱨᱚᱥᱮᱥᱤᱝ ᱫᱟᱲᱮᱭᱟᱜ ᱜᱮᱭᱟ, ᱟᱵᱚ ᱦᱚᱸᱵᱚᱱ ᱢᱟᱨᱠᱮᱴᱤᱝ ᱫᱟᱲᱮᱭᱟᱜ ᱜᱮᱭᱟ, ᱥᱟᱱᱟᱢ ᱠᱤᱪᱷᱩ ᱟᱵᱚ ᱵᱚᱱ ᱠᱟᱹᱢᱤ ᱫᱟᱲᱮᱭᱟᱜ ᱜᱮᱭᱟ᱾ ᱠᱮᱵᱚᱞ ᱟᱵᱚ ᱯᱞᱮᱴᱯᱷᱚᱨᱢ ᱵᱟᱵᱚᱱ ᱧᱟᱢ ᱫᱟᱲᱮᱭᱟᱜ ᱠᱟᱱᱟ, ᱥᱟᱹᱦᱤ ᱯᱞᱮᱴᱯᱷᱚᱨᱢ ᱵᱟᱵᱚᱱ ᱧᱟᱢ ᱫᱟᱲᱮᱭᱟᱜ ᱠᱟᱱᱟ᱾ ᱚᱱᱟ ᱞᱟᱹᱜᱤᱫ ᱛᱮ ᱟᱵᱚᱨᱮᱱ ᱡᱮ ᱭᱩᱣᱟ ᱦᱮᱱᱟᱜ ᱠᱚ ᱛᱟᱵᱚᱱᱟ, ᱟᱵᱚ ᱠᱚ ᱛᱟᱭᱱᱚᱢ ᱟᱠᱟᱱ ᱛᱟᱵᱚᱱᱟ᱾ ᱛᱚ ᱱᱚᱜᱼᱚ ᱱᱚᱣᱟ ᱠᱚ ᱡᱟᱦᱟᱸᱴᱟᱜ ᱤᱧᱤᱧ ᱨᱚᱲ ᱮᱫᱟ, ᱱᱚᱣᱟ ᱠᱚ ᱠᱟᱹᱢᱤ ᱞᱟᱹᱜᱤᱫ ᱛᱮ ᱟᱨ ᱱᱚᱣᱟ ᱠᱚ ᱦᱟᱹᱥᱤᱞ ᱞᱟᱹᱜᱤᱫ ᱛᱮ ᱟᱵᱚ ᱮᱠᱡᱩᱴ ᱦᱩᱭᱩᱜ ᱛᱟᱵᱚᱱᱟ᱾ ᱠᱳᱚᱯᱟᱨᱮᱴᱤᱵᱷ ᱢᱩᱵᱷᱢᱮᱱᱴ ᱨᱮ ᱟᱵᱚ ᱡᱚᱲᱟᱣ ᱦᱩᱭᱩᱜ ᱛᱟᱵᱚᱱᱟ᱾ ᱟᱵᱚ ᱠᱳᱚᱯᱟᱨᱮᱴᱤᱵᱷ ᱨᱮᱱᱟᱜ ᱚᱨᱛᱷ ᱜᱮ ᱦᱩᱭᱩᱜ ᱠᱟᱱᱟ ᱟᱯᱥᱤ ᱥᱚᱦᱵᱷᱟᱜᱤᱛᱟ᱾ ᱡᱩᱫᱤ ᱠᱳᱭ ᱠᱟᱢ ᱨᱮ ᱡᱩᱫᱤ ᱠᱩᱪ 1 ᱞᱟᱠᱷ ᱨᱩᱯᱤᱭᱟ ᱡᱩᱫᱤ ᱠᱷᱚᱨᱪ ᱢᱮᱱᱟᱜᱼᱟ, ᱛᱚ ᱢᱤᱫ ᱦᱚᱲ ᱡᱩᱫᱤ 1 ᱞᱟᱠᱷ ᱴᱟᱠᱟ ᱵᱟᱭ ᱫᱟᱲᱮᱭᱟᱜ ᱠᱟᱱᱟ, ᱛᱚ ᱛᱚ ᱡᱩᱫᱤ ᱚᱱᱟ ᱡᱤᱱᱤᱥ ᱜᱮ 100 ᱦᱚᱲ ᱡᱩᱫᱤ 1000 ᱠᱟᱛᱮ ᱠᱚ ᱮᱢᱚᱜᱼᱟ, ᱛᱚ 1 ᱞᱟᱠᱷ ᱴᱟᱠᱟ ᱡᱚᱜᱟᱲᱚᱜᱼᱟ᱾ ᱛᱚ ᱚᱱᱟ ᱨᱮᱱᱟᱜ ᱩᱫᱟᱦᱚᱨᱚᱱ ᱢᱤᱫᱴᱮᱱ ᱤᱧ ᱮᱢ ᱠᱟᱛᱮᱧ ᱵᱩᱡᱷᱟᱹᱣ ᱫᱟᱲᱮᱭᱟᱯᱮ ᱠᱟᱱᱟ ᱠᱤ ᱠᱳᱚᱯᱟᱨᱮᱴᱤᱵᱷ ᱨᱮᱱᱟᱜ ᱛᱤᱱᱟᱹᱜ ᱢᱟᱨᱟᱝ ᱫᱟᱲᱮ ᱢᱮᱱᱟᱜᱼᱟ, ᱠᱤ ᱟᱵᱚ ᱯᱮᱨᱮᱞᱮᱞ ᱴᱩ ᱜᱚᱨᱢᱮᱱᱴ, ᱭᱟᱱᱤ ᱥᱚᱨᱠᱟᱨ ᱠᱮ ᱵᱟᱨᱟᱵᱟᱨ ᱟᱵᱚ ᱵᱚᱱ ᱥᱳᱥᱟᱭᱴᱤ ᱵᱚᱱ ᱪᱟᱞᱟᱣ ᱫᱟᱲᱮᱭᱟᱜᱼᱟ᱾ ᱟᱨ ᱱᱚᱣᱟ ᱫᱟᱲᱮ ᱟᱵᱚᱣᱟᱜ ᱥᱳᱥᱟᱭᱴᱤ ᱨᱮ ᱢᱮᱱᱟᱜᱼᱟ᱾ 1935 ᱮᱠᱴ, ᱥᱳᱥᱟᱭᱴᱤ ᱮᱠᱴ ᱵᱚᱱ ᱧᱮᱞᱟ, ᱛᱚ ᱚᱱᱟᱨᱮ ᱟᱵᱚ ᱟᱹᱰᱤᱜᱟᱱ ᱫᱟᱲᱮ ᱠᱚ ᱮᱢ ᱠᱟᱜ ᱵᱚᱱᱟ ᱠᱤ ᱟᱵᱚ ᱜᱚᱨᱢᱮᱱᱴ ᱨᱮᱱᱟᱜ ᱯᱮᱨᱮᱞᱮᱞ ᱨᱮ ᱟᱵᱚ ᱵᱚᱱ ᱥᱳᱥᱟᱭᱴᱤ ᱵᱚᱱ ᱪᱟᱞᱟᱣ ᱫᱟᱲᱮᱭᱟᱜᱼᱟ᱾ ᱛᱚ ᱠᱟᱹᱦᱤ ᱱᱟ ᱠᱟᱹᱦᱤ ᱟᱜᱟᱨ ᱟᱵᱚ ᱠᱳᱭ ᱪᱤᱡᱽ ᱨᱮᱱᱟᱜ ᱡᱚᱨᱩᱨᱚᱛ ᱦᱮᱱᱟᱜ ᱛᱟᱵᱚᱱᱟ ᱟᱡᱽ ᱠᱟ ᱯᱤᱲᱦᱤ ᱨᱮ, ᱛᱚ ᱱᱚᱝᱠᱟᱱᱟᱜ ᱥᱳᱥᱟᱭᱴᱤ ᱨᱮᱱᱟᱜ ᱡᱚᱨᱩᱨᱚᱛ ᱢᱮᱱᱟᱜᱼᱟ, ᱡᱟᱦᱟᱸᱭ ᱨᱳᱡᱽᱜᱟᱨ ᱨᱮᱱᱟᱜ ᱥᱤᱨᱡᱟᱹᱱᱟᱭ, ᱡᱟᱦᱟᱸᱭ ᱨᱳᱡᱽᱜᱟᱨᱮ ᱦᱟᱹᱴᱤᱧ ᱫᱟᱲᱮᱭᱟᱜᱼᱟᱭ, ᱡᱟᱦᱟᱸᱭ ᱨᱳᱡᱽᱜᱟᱨᱮ ᱵᱮᱱᱟᱣ ᱫᱟᱲᱮᱭᱟᱜᱼᱟᱭ, ᱡᱟᱦᱟᱸᱭ ᱯᱚᱭᱥᱟᱭ ᱵᱮᱱᱟᱣ ᱫᱟᱲᱮᱭᱟᱜᱼᱟ, ᱚᱱᱠᱟᱱᱟᱜ ᱥᱳᱥᱟᱭᱴᱤ ᱨᱮᱱᱟᱜ ᱱᱤᱦᱟᱹᱛᱤ ᱞᱟᱹᱠᱛᱤ ᱢᱮᱱᱟᱜᱼᱟ᱾ ᱟᱨ ᱟᱵᱚ ᱦᱚᱸ ᱱᱚᱝᱠᱟᱱ ᱥᱳᱥᱟᱭᱴᱤ ᱨᱮ ᱡᱚᱯᱲᱟᱣ ᱞᱟᱹᱠᱛᱤ ᱦᱮᱱᱟᱜ ᱛᱟᱵᱚᱱᱟ, ᱡᱩᱲᱟᱹᱣ ᱞᱟᱹᱠᱛᱤ ᱦᱮᱱᱟᱜ ᱛᱟᱵᱚᱱᱟ, ᱛᱟᱠᱤ ᱱᱚᱣᱟ ᱡᱮ ᱟᱵᱚ ᱱᱤᱛ ᱫᱷᱟᱹᱵᱤᱡ ᱛᱮ ᱟᱵᱚ ᱡᱮ ᱵᱮᱯᱟᱨ ᱪᱷᱮᱛᱨᱚ ᱠᱷᱚᱱ ᱟᱵᱚ ᱡᱮ ᱡᱩᱲᱟᱹᱣ ᱦᱩᱣᱟ ᱵᱟᱹᱱᱩᱜ ᱵᱚᱱᱟ, ᱱᱚᱣᱟ ᱨᱮ ᱟᱵᱚ ᱵᱚᱱ ᱡᱩᱲᱟᱹᱣ ᱫᱟᱲᱮᱭᱟᱜᱼᱟ᱾ ᱟᱨ ᱵᱮᱯᱟᱨ ᱠᱟᱛᱮ, ᱟᱵᱚ ᱟᱯᱱᱟᱨ ᱡᱤᱱᱤᱥ ᱵᱮᱯᱟᱨ ᱠᱟᱛᱮ ᱜᱮ ᱟᱵᱚ ᱵᱚᱱ ᱟᱨᱛᱷᱤᱠ ᱨᱩᱯ ᱛᱮ ᱥᱚᱥᱚᱠᱛ ᱫᱟᱲᱮᱭᱟᱜᱼᱟ᱾ ᱟᱪᱪᱷᱟ ᱥᱟᱨ, ᱱᱚᱣᱟ ᱨᱮ ᱡᱟᱦᱟᱸ ᱡᱩᱲᱟᱹᱣ ᱞᱟᱹᱜᱤᱫ ᱛᱮ ᱭᱩᱣᱟ ᱫᱚ ᱪᱮᱫ ᱞᱮᱠᱟ ᱡᱩᱲᱟᱹᱣ ᱠᱟᱛᱮ, ᱢᱚᱛᱞᱚᱵ, ᱪᱮᱫ ᱞᱮᱠᱟ ᱠᱚ ᱞᱟᱵᱷ ᱠᱚ ᱦᱟᱛᱟᱣ ᱫᱟᱲᱮᱭᱟᱜᱼᱟ, ᱪᱮᱫ ᱞᱮᱠᱟᱱ? ᱟᱹᱰᱤ ᱱᱟᱯᱟᱭ, ᱟᱹᱰᱤ ᱱᱟᱯᱟᱭ ᱱᱚᱣᱟ ᱫᱚ ᱠᱩᱠᱞᱤ ᱠᱟᱱᱟ᱾ ᱣᱟᱠᱮ ᱨᱮ ᱡᱟᱦᱟᱸᱭ ᱭᱩᱣᱟ ᱱᱚᱣᱟ ᱦᱟᱸᱥᱫᱟ ᱞᱟᱭᱤᱵᱷ ᱤᱭᱩᱴᱩᱵᱽ ᱪᱮᱱᱮᱞ ᱢᱟᱫᱽᱫᱷᱚᱢ ᱛᱮ ᱡᱟᱦᱟᱸᱭ ᱯᱮ ᱟᱸᱡᱚᱢ ᱧᱟᱢᱮᱫ ᱠᱟᱱᱟ, ᱟᱨ ᱚᱱᱠᱟᱱ ᱡᱟᱦᱟᱸᱭ ᱞᱟᱹᱠᱛᱤ ᱦᱮᱱᱟᱜ ᱛᱟᱠᱚᱣᱟ, ᱩᱱᱠᱩ ᱦᱚᱸ ᱱᱚᱣᱟ ᱠᱟᱛᱷᱟ ᱞᱟᱹᱭ ᱟᱠᱚ ᱯᱮ, ᱥᱮᱭᱟᱨ ᱟᱠᱚ ᱯᱮ᱾ ᱛᱤᱦᱤᱧ ᱟᱞᱮ ᱱᱚᱣᱟ ᱥᱳᱥᱟᱭᱴᱤ ᱢᱟᱫᱽᱫᱷᱚᱢ ᱛᱮ ᱯᱩᱨᱟᱹ ᱡᱷᱟᱲᱠᱷᱚᱸᱰ ᱨᱮᱱ ᱦᱚᱲ ᱞᱮ ᱮᱠᱡᱩᱴ ᱨᱮᱱᱟᱜ ᱞᱮ ᱠᱳᱥᱤᱥ ᱠᱟᱫᱟ᱾ ᱚᱱᱟ ᱫᱚ ᱱᱚᱝᱠᱟᱛᱮ ᱠᱤ ᱯᱨᱚᱛᱮᱠ ᱯᱚᱧᱪᱟᱭᱮᱛ ᱨᱮ ᱢᱤᱢᱤᱫ ᱜᱚᱴᱮᱡ, ᱠᱚᱢ ᱥᱮ ᱠᱚᱢ ᱢᱤᱢᱤᱫ ᱜᱚᱴᱮᱡ ᱠᱳᱚᱨᱰᱤᱱᱮᱴᱚᱨ ᱞᱮ ᱵᱮᱱᱟᱣᱮᱫ ᱠᱚᱣᱟ᱾ ᱟᱨ ᱯᱨᱚᱛᱮᱠ ᱵᱞᱚᱠ ᱨᱮᱦᱚᱸ ᱢᱤᱢᱤᱫ ᱜᱚᱴᱮᱡ, ᱟᱨ ᱯᱨᱚᱛᱮᱠ ᱡᱮᱞᱟ ᱨᱮᱦᱚᱸ ᱢᱤᱢᱤᱫ ᱜᱚᱴᱮᱡ᱾ ᱞᱟᱜᱽ ᱵᱷᱟᱜᱽ ᱡᱷᱟᱲᱠᱷᱚᱸᱰ ᱨᱮ 256 ᱴᱤ ᱵᱞᱚᱠ ᱢᱮᱱᱟᱜᱼᱟ, 24 ᱴᱤ ᱡᱮᱞᱟ ᱢᱮᱱᱟᱜᱼᱟ, 256 ᱴᱤ ᱵᱞᱚᱠ ᱢᱮᱱᱟᱜᱼᱟ, ᱟᱨ ᱞᱟᱜᱽ ᱵᱷᱟᱜᱽ 4500 ᱯᱞᱟᱥ ᱯᱚᱧᱪᱟᱭᱮᱛ ᱢᱮᱱᱟᱜᱼᱟ᱾ ᱟᱨ ᱱᱚᱜᱼᱚ ᱱᱚᱣᱟ ᱜᱮ ᱟᱞᱮᱭᱟᱜ 23-24 ᱨᱮᱱᱟᱜ ᱴᱟᱨᱜᱮᱴ ᱢᱮᱱᱟᱜᱼᱟ᱾ 2023-24 ᱨᱮᱱᱟᱜ ᱟᱞᱮᱭᱟᱜ ᱴᱟᱨᱜᱮᱴ ᱦᱮᱱᱟᱜᱼᱟ ᱠᱤ ᱟᱞᱮ ᱟᱵᱚ ᱡᱮᱢᱚᱱ ᱯᱨᱚᱛᱮᱠ ᱯᱚᱧᱪᱟᱭᱮᱛ ᱨᱮ ᱟᱵᱚᱨᱮᱱ ᱢᱤᱢᱤᱫ ᱜᱚᱴᱮᱡ ᱦᱚᱲ ᱠᱚ ᱛᱤᱸᱜᱩᱱ ᱢᱟ, ᱛᱟᱠᱤ ᱚᱱᱟ ᱯᱚᱧᱪᱟᱭᱮᱛ ᱨᱮᱱ ᱦᱚᱲᱟᱜ ᱡᱮ ᱡᱟᱦᱟᱱᱟᱜ ᱜᱮ ᱛᱟᱦᱮᱱ, ᱪᱟᱦᱮ ᱠᱨᱤᱥᱤ ᱩᱛᱯᱟᱫᱚᱱ ᱛᱟᱦᱮᱱ, ᱪᱟᱦᱮ ᱵᱚᱱ ᱩᱯᱚᱡᱽ ᱛᱟᱦᱮᱱ, ᱪᱟᱦᱮ ᱠᱷᱟᱱᱤᱡᱽ ᱥᱚᱢᱯᱚᱫᱟ ᱛᱟᱦᱮᱱ, ᱡᱟᱦᱟᱱᱟᱜ ᱜᱮ, ᱟᱫᱚ ᱟᱵᱚ ᱵᱚᱱ ᱵᱮᱯᱟᱨᱟ, ᱟᱫᱚ ᱟᱵᱚ ᱵᱚᱱ ᱨᱳᱡᱽᱜᱟᱨᱟ, ᱟᱫᱚ ᱟᱵᱚ ᱵᱚᱱ ᱚᱱᱟ ᱵᱚᱱ ᱠᱷᱟᱹᱨᱤᱫ ᱵᱤᱠᱨᱤᱭᱟ, ᱥᱮ ᱵᱚᱱ ᱞᱟᱦᱟ ᱥᱮᱫ ᱵᱚᱱ ᱯᱨᱚᱥᱮᱥᱤᱝ ᱫᱟᱲᱮᱭᱟᱜᱼᱟ, ᱥᱮ ᱞᱟᱦᱟ ᱥᱮᱫ ᱵᱚ ᱟᱱᱛᱚᱨᱨᱟᱥᱴᱨᱤᱭᱚ ᱵᱟᱡᱟᱨ ᱨᱮᱵᱚᱱ ᱤᱫᱤ ᱫᱟᱲᱮᱭᱟᱜᱼᱟ᱾ ᱱᱚᱣᱟ ᱞᱟᱹᱜᱤᱫ ᱛᱮ ᱟᱵᱚ ᱯᱞᱮᱴᱯᱷᱚᱨᱢ ᱢᱮᱱᱟᱜᱼᱟ᱾ ᱟᱵᱚ ᱩᱫᱟᱦᱚᱨᱚᱱ ᱵᱚᱱ ᱧᱮᱞ ᱫᱟᱲᱮᱭᱟᱜᱼᱟ, ᱛᱤᱦᱤᱧ ᱮᱴᱟᱜ ᱮᱴᱟᱜ ᱜᱮᱨ ᱟᱹᱫᱤᱵᱟᱹᱥᱤ ᱠᱚᱣᱟᱜ ᱟᱵᱚᱣᱟᱜ ᱡᱮ ᱵᱤᱡᱽᱱᱮᱥ ᱢᱮᱱᱟᱜᱼᱟ, ᱛᱤᱱᱟᱹᱜ ᱢᱟᱨᱟᱝ ᱢᱮᱱᱟᱜᱼᱟ᱾ ᱢᱤᱫᱴᱮᱱ ᱵᱤᱡᱽᱱᱮᱥ ᱧᱩᱛᱩᱢᱤᱧ ᱨᱚᱲ ᱮᱫᱟ, ᱠᱳᱚᱯᱟᱨᱮᱴᱤᱵᱷ ᱠᱟᱱ ᱜᱮᱭᱟ, ᱟᱢᱩᱞ, ᱵᱚᱦᱩᱛ ᱢᱟᱨᱟᱝ ᱠᱳᱢᱯᱟᱱᱤ, 40,000 ᱠᱨᱳᱲ ᱨᱮᱱᱟᱜ ᱴᱟᱨᱱ ᱳᱵᱷᱟᱨ ᱦᱮᱱᱟᱜ ᱛᱟᱭᱟ᱾ ᱛᱚ ᱛᱤᱦᱤᱧᱟᱜ ᱰᱮᱴ ᱨᱮᱱᱟᱜ ᱫᱚ ᱠᱳᱢᱯᱟᱱᱤ ᱫᱚ ᱵᱟᱝ ᱠᱟᱱᱟ, ᱛᱤᱦᱤᱧᱟᱜ ᱰᱮᱴ ᱨᱮᱱᱟᱜ ᱥᱳᱥᱟᱭᱴᱤ ᱫᱚ ᱵᱟᱝ ᱠᱟᱱᱟ᱾ ᱟᱡ ᱥᱮ 1965 ᱨᱮᱱᱟᱜ ᱠᱳᱚᱯᱟᱨᱮᱴᱤᱵᱷ ᱥᱳᱥᱟᱭᱴᱤ ᱠᱟᱱᱟ᱾ 1965 ᱨᱮᱱᱟᱜ ᱚᱸᱰᱮ ᱩᱱ ᱠᱷᱚᱱ ᱜᱮ ᱱᱚᱣᱟ ᱨᱮᱱᱟᱜ ᱱᱤᱭᱩ ᱠᱚ ᱫᱚᱦᱚ ᱠᱟᱫᱟ᱾ ᱟᱨ ᱟᱡ ᱛᱤᱦᱤᱧ 1965 ᱠᱷᱚᱱ ᱛᱤᱦᱤᱧ ᱩᱱᱤ 40,000 ᱠᱨᱳᱲ ᱨᱮᱱᱟᱜ ᱩᱱᱤᱭᱟᱜ ᱴᱟᱨᱱ ᱳᱵᱷᱟᱨ ᱦᱮᱱᱟᱜ ᱛᱟᱭᱟ ᱯᱨᱚᱛᱮᱠ ᱥᱟᱞ᱾ ᱟᱢᱩᱞ ᱨᱮᱱᱟᱜ ᱪᱮᱫ ᱵᱟᱵᱚᱱ ᱧᱮᱞ ᱫᱟᱲᱮᱭᱟᱜ ᱠᱟᱱᱟ? ᱛᱚᱣᱟ, ᱜᱷᱤ, ᱥᱟᱱᱟᱢᱟᱜ ᱵᱚᱱ ᱧᱮᱞ ᱫᱟᱲᱮᱭᱟᱜ ᱠᱟᱱᱟ᱾ ᱵᱤᱥᱠᱤᱴ, ᱜᱟᱧᱡᱤ ᱦᱚᱸ ᱦᱮᱡ ᱮᱱᱟ ᱱᱮᱛᱟᱨ ᱢᱟ, ᱠᱟᱯᱲᱟ ᱦᱚᱸ ᱱᱮᱛᱟᱨᱮ ᱟᱹᱜᱩ ᱠᱮᱫᱟ ᱟᱢᱩᱞ᱾ ᱛᱚ ᱠᱟᱦᱱᱮ ᱱᱟ ᱠᱟᱦᱱᱮ ᱱᱟ ᱢᱚᱛᱞᱚᱵ ᱠᱟᱱᱟ ᱪᱤᱠᱤ ᱱᱚᱣᱟ ᱤᱧ ᱪᱟᱜ ᱤᱧ ᱢᱮᱱᱫᱟ, ᱱᱚᱣᱟ ᱤᱥᱞᱤᱧ ᱢᱮᱱᱫᱟ ᱠᱤ ᱟᱵᱚ ᱠᱟᱹᱦᱤ ᱱᱟ ᱠᱟᱹᱦᱤ ᱟᱵᱚ ᱢᱤᱫᱴᱮᱱ ᱩᱢᱨ, ᱮᱠ ᱩᱢᱨ, ᱢᱤᱫᱴᱮᱱ ᱩᱢᱨ ᱟᱵᱚ ᱱᱚᱠᱨᱤ ᱯᱤᱪᱷᱮ, ᱥᱚᱨᱠᱟᱨᱤ ᱱᱚᱠᱨᱤ ᱯᱤᱪᱷᱮ ᱨᱮᱵᱚᱱ ᱮᱢᱟᱜ ᱠᱟᱱᱟ᱾ ᱯᱟᱲᱦᱟᱜ ᱠᱟᱱᱟ ᱵᱚᱱ, ᱜᱨᱮᱡᱩᱭᱮᱥᱚᱱ ᱫᱟᱵᱚᱱ, ᱵᱤᱴᱮᱠ ᱫᱟᱵᱚᱱ, ᱰᱤᱯᱞᱳᱢᱟᱭ ᱫᱟᱵᱚᱱ, ᱟᱭᱴᱤᱟᱭ ᱫᱟᱵᱚᱱ, ᱤᱱᱴᱟᱨ ᱫᱟᱵᱚᱱ᱾ ᱩᱥᱠᱮ ᱵᱟᱫ ᱢᱤᱫᱴᱮᱱ ᱩᱢᱨ ᱟᱵᱚ ᱚᱱᱟᱨᱮ ᱯᱩᱨᱟᱹ ᱯᱷᱳᱠᱟᱥ ᱠᱟᱛᱮ ᱟᱵᱚ ᱚᱱᱟ ᱱᱚᱠᱨᱤ ᱦᱟᱛᱟᱣ ᱠᱟᱛᱮ, ᱱᱚᱠᱨᱤ ᱦᱟᱛᱟᱣ ᱞᱟᱹᱜᱤᱫ ᱛᱮᱵᱚᱱ ᱮᱢᱟᱜ ᱠᱟᱱᱟ᱾ ᱞᱮᱠᱤᱱ ᱵᱚᱦᱩᱛ ᱥᱟᱨᱟ ᱦᱚᱲ ᱱᱚᱠᱨᱤ ᱠᱚ ᱧᱟᱢ ᱮᱫᱟ, ᱞᱮᱠᱤᱱ ᱚᱱᱟ ᱠᱷᱚᱱ ᱵᱚᱦᱩᱛ ᱡᱟᱫᱟ ᱦᱚᱲ ᱵᱮᱨᱳᱡᱽᱜᱟᱨ ᱠᱚ ᱵᱮᱱᱟᱜ ᱠᱟᱱᱟ᱾ ᱞᱮᱠᱤᱱ ᱩᱱᱠᱩ ᱵᱮᱨᱳᱡᱽᱜᱟᱨ ᱞᱟᱹᱜᱤᱫ ᱛᱮ ᱚᱠᱟ ᱞᱮᱠᱟᱱᱟᱜ ᱯᱞᱮᱴᱯᱷᱚᱨᱢ ᱛᱮᱭᱟᱨ ᱫᱚᱨᱠᱟᱨ ᱛᱟᱦᱮᱸ ᱠᱟᱱᱟ, ᱪᱮᱫ ᱱᱤᱛ ᱫᱷᱟᱹᱵᱤᱡ ᱛᱮ ᱵᱮᱱᱟᱣ ᱠᱟᱱᱟ? ᱪᱤᱠᱤ ᱩᱱᱠᱩ ᱟᱡᱽ ᱠᱟ ᱰᱮᱴ ᱨᱮ ᱜᱨᱮᱡᱩᱭᱮᱥᱚᱱ BEd, MA, BTech, MTech, ᱟᱵᱚᱨᱮᱱ ᱟᱹᱫᱤᱵᱟᱹᱥᱤ ᱜᱤᱫᱽᱨᱟᱹ ᱢᱟᱹᱡᱽᱨᱤ ᱠᱟᱹᱢᱤ ᱞᱟᱹᱜᱤᱫ ᱛᱮ ᱢᱚᱡᱽᱵᱩᱨ ᱦᱮᱱᱟᱜ ᱠᱚᱣᱟ, ᱴᱳᱴᱳ ᱪᱟᱹᱞᱩ ᱞᱟᱹᱜᱤᱫ ᱛᱮ ᱢᱚᱡᱽᱵᱩᱨ ᱦᱮᱱᱟᱜ ᱠᱚᱣᱟ᱾ ᱛᱚ ᱠᱟᱹᱦᱤ ᱱᱟ ᱠᱟᱹᱦᱤ ᱩᱱᱠᱩ ᱢᱤᱫᱴᱮᱱ ᱫᱟᱲᱮ ᱮᱢ ᱞᱟᱹᱜᱤᱫ ᱛᱮ, ᱜᱚᱲᱚ ᱮᱢ ᱞᱟᱹᱜᱤᱫ ᱛᱮ ᱢᱤᱫᱴᱮᱱ ᱥᱳᱥᱟᱭᱴᱤ ᱨᱮᱱᱟᱜ ᱡᱚᱨᱩᱨᱚᱛ ᱛᱟᱦᱮᱸ ᱠᱟᱱᱟ᱾ ᱟᱨ ᱛᱤᱦᱤᱧ ᱱᱚᱣᱟ ᱤᱧ ᱯᱩᱨᱟᱹ ᱵᱤᱥᱣᱟᱥ ᱟᱨ ᱠᱮ ᱥᱟᱛ ᱤᱧ ᱢᱮᱱ ᱫᱟᱲᱮᱭᱟᱜᱼᱟ ᱠᱤ ᱟᱵᱚᱣᱟᱜ ᱱᱚᱣᱟ ᱟᱵᱩᱥᱟᱞ ᱧᱩᱛᱩᱢ ᱨᱤᱱᱤᱡ ᱥᱳᱥᱟᱭᱴᱤ ᱚᱱᱠᱟᱱ ᱭᱩᱣᱟ ᱠᱚ ᱞᱟᱹᱜᱤᱫ ᱛᱮ ᱟᱹᱰᱤ ᱢᱟᱨᱟᱝ ᱢᱤᱞ ᱨᱮᱱᱟᱜ ᱯᱟᱛᱷᱟᱨ ᱥᱟᱵᱤᱛᱚᱜᱼᱟ ᱟᱱᱮ ᱣᱟᱞᱟ ᱫᱤᱱ ᱨᱮ᱾ ᱟᱯᱮ ᱟᱞᱮ ᱥᱟᱶᱛᱮ ᱡᱚᱯᱲᱟᱜ ᱯᱮ᱾ ᱟᱯᱮᱭᱟᱜ ᱡᱟ ᱠᱩᱠᱢᱩ ᱠᱟᱱᱟ, ᱠᱩᱠᱢᱩ ᱥᱟᱹᱨᱤ ᱞᱟᱹᱜᱤᱫ ᱛᱮ ᱟᱞᱮ ᱵᱷᱚᱨᱯᱩᱨ ᱞᱮ ᱟᱯᱮ ᱞᱮ ᱥᱚᱦᱭᱳᱜᱽ ᱟᱯᱮᱭᱟ, ᱯᱩᱨᱟᱹ ᱞᱮ ᱜᱚᱲᱚ ᱞᱮ ᱮᱢᱟ ᱯᱮᱭᱟ᱾ ᱴᱨᱮᱱᱤᱝ ᱠᱮ ᱥᱟᱛ ᱟᱯᱮ ᱵᱟᱡᱟᱨ ᱞᱮ ᱮᱢᱟ ᱯᱮᱭᱟ, ᱵᱟᱡᱟᱨ ᱠᱮ ᱥᱟᱛ ᱟᱯᱮ ᱟᱱᱛᱚᱨᱨᱟᱥᱴᱨᱤᱭᱚ ᱵᱟᱡᱟᱨ ᱦᱚᱸᱞᱮ ᱮᱢ ᱫᱟᱲᱮᱭᱟᱯᱮᱭᱟ᱾ ᱥᱟᱱᱟᱢᱟᱜ ᱵᱮᱵᱚᱥᱛᱷᱟ ᱱᱚᱰᱮ ᱞᱮ ᱮᱢ ᱫᱟᱲᱮᱭᱟᱯᱮᱭᱟ᱾ ᱟᱪᱪᱷᱟ ᱢᱚᱦᱟᱥᱚᱭ, ᱟᱪᱪᱷᱟ ᱜᱚᱢᱠᱮ, ᱱᱚᱣᱟ ᱡᱟᱦᱟᱸ ᱱᱚᱣᱟ ᱟᱵᱩᱥᱟᱞ ᱱᱚᱣᱟ ᱥᱳᱥᱟᱭᱴᱤ, ᱱᱚᱣᱟ ᱛᱷᱨᱩ ᱡᱟᱦᱟᱸ ᱯᱟᱹᱴᱷᱩᱣᱟᱹ ᱜᱤᱫᱽᱨᱟᱹ, ᱱᱚᱜᱼᱚᱭ ᱱᱟᱣᱟ ᱯᱟᱹᱴᱷᱩᱣᱟᱹ ᱜᱤᱫᱽᱨᱟᱹ, ᱱᱟᱦᱟᱜ ᱯᱟᱹᱴᱷᱩᱣᱟᱹ ᱜᱤᱫᱽᱨᱟᱹ ᱡᱟᱦᱟᱸᱭ 18 ᱠᱷᱚᱱ 20 ᱵᱚᱪᱷᱚᱨ ᱨᱮᱱ, ᱱᱩᱠᱩ ᱠᱚᱫᱚ ᱪᱮᱫ ᱞᱮᱠᱟ ᱱᱚᱣᱟ ᱨᱮ ᱞᱟᱵᱷ ᱠᱚ ᱧᱟᱢ ᱫᱟᱲᱮᱭᱟᱜᱼᱟ? ᱵᱤᱞᱠᱩᱞ, ᱱᱚᱣᱟ ᱞᱟᱹᱜᱤᱫ ᱛᱮ ᱢᱤᱫᱴᱮᱱ ᱜᱚᱨᱢᱮᱱᱴᱟᱜ ᱥᱠᱤᱢ ᱟᱞᱮ ᱞᱮ ᱪᱟᱹᱞᱩᱭᱮᱫᱟ, ᱢᱩᱠᱷᱭᱚᱢᱚᱱᱛᱨᱤ ᱥᱟᱨᱛᱷᱤ ᱭᱳᱡᱚᱱᱟ᱾ ᱛᱮᱦᱮᱧ ᱡᱷᱟᱲᱠᱷᱚᱸᱰ ᱥᱚᱨᱠᱟᱨ ᱢᱤᱫᱴᱮᱱ ᱥᱠᱤᱢᱮ ᱪᱟᱹᱞᱩᱭᱮᱫᱟ, ᱢᱩᱠᱷᱭᱚᱢᱚᱱᱛᱨᱤ ᱥᱟᱨᱛᱷᱤ ᱭᱳᱡᱚᱱᱟ ᱠᱮ ᱛᱟᱦᱟᱛ ᱡᱷᱟᱲᱠᱷᱚᱸᱰ ᱥᱠᱤᱞ ᱰᱮᱵᱷᱞᱚᱯᱢᱮᱱᱴ ᱢᱤᱥᱚᱱ, ᱱᱚᱣᱟ ᱫᱚ ᱢᱤᱫᱴᱮᱱ ᱵᱤᱵᱷᱟᱜᱽ ᱠᱟᱱᱟ ᱥᱚᱨᱠᱟᱨᱟᱜ᱾ ᱱᱚᱣᱟ ᱠᱮ ᱛᱟᱦᱟᱛ 18 ᱥᱮ 35 ᱵᱚᱨᱥ ᱨᱮᱱ ᱜᱤᱫᱽᱨᱟᱹ ᱟᱭᱢᱟ ᱟᱹᱰᱤ ᱠᱳᱨᱥ ᱨᱮ ᱟᱵᱟᱥᱤᱭᱚ ᱯᱨᱚᱥᱤᱠᱠᱷᱚᱱ ᱮᱢᱟᱣ ᱠᱟᱱᱟᱭ᱾ 3 ᱢᱟᱹᱦᱱᱟᱹ ᱠᱷᱚᱱ 6 ᱢᱟᱹᱦᱱᱟᱹ ᱫᱷᱟᱹᱵᱤᱡ ᱢᱤᱫᱴᱮᱱ ᱥᱮᱱᱴᱟᱨ ᱨᱮ ᱫᱚᱦᱚᱭᱮᱫ ᱠᱚᱣᱟᱭ, ᱴᱨᱮᱱᱤᱝ ᱮ ᱮᱢᱟᱣ ᱠᱟᱱᱟ, ᱡᱚᱢ ᱧᱩᱣᱟᱜ ᱮᱢᱟᱣ ᱠᱟᱱᱟᱭ ᱯᱷᱨᱤ ᱛᱮ᱾ ᱡᱚᱢ ᱧᱩ ᱯᱷᱨᱤ ᱜᱮ? ᱯᱷᱨᱤ ᱜᱮ, ᱡᱚᱢ ᱧᱩ ᱦᱚᱸ ᱯᱷᱨᱤ, ᱰᱨᱮᱥ ᱮ ᱮᱢᱟᱣ ᱠᱟᱱᱟᱭ, ᱯᱷᱮᱨ ᱚᱸᱰᱮ ᱚᱞᱚᱜ ᱯᱟᱲᱦᱟᱜ ᱞᱟᱹᱜᱤᱫ ᱛᱮ ᱵᱮᱜᱽ, ᱠᱚᱞᱚᱢ, ᱠᱚᱯᱤ ᱮᱢᱟᱣ ᱠᱟᱱᱟᱭ᱾ ᱟᱨ ᱛᱟᱨᱯᱚᱨᱮ ᱩᱱᱠᱩ ᱢᱟᱨᱟᱝ ᱢᱟᱨᱟᱝ ᱠᱳᱢᱯᱟᱱᱤ ᱨᱮ ᱩᱱᱠᱩ ᱵᱷᱮᱠᱮᱱᱥᱤ ᱩᱱᱠᱩᱣᱟᱜ ᱛᱟᱦᱮᱱ ᱠᱟᱱᱟ, ᱛᱚ ᱚᱸᱰᱮ ᱠᱚ ᱦᱤᱡᱩᱜ ᱠᱟᱱᱟ, ᱠᱮᱢᱯᱟᱥ ᱥᱤᱞᱮᱠᱥᱚᱱ ᱦᱩᱭᱩᱜ ᱠᱟᱱ ᱛᱟᱠᱚᱣᱟ᱾ ᱟᱨ 10,000 ᱠᱷᱚᱱ 20,000, 25,000 ᱫᱷᱟᱹᱵᱤᱡ ᱨᱮ ᱩᱱᱠᱩᱣᱟᱜ ᱯᱟᱨ ᱢᱟᱹᱦᱱᱟᱹ ᱯᱮᱠᱮᱡᱽ ᱨᱮ ᱩᱱᱠᱩ ᱠᱚ ᱦᱟᱭᱟᱨ ᱤᱫᱤᱭᱮᱫ ᱠᱚᱣᱟ ᱠᱚ ᱚᱸᱰᱮ ᱠᱷᱚᱱ ᱜᱮ᱾ ᱟᱪᱪᱷᱟ, ᱴᱨᱮᱱᱤᱝ ᱠᱮ ᱫᱚᱨᱟᱱ᱾ ᱠᱚ ᱡᱚᱛᱚ ᱡᱟᱦᱟᱸ ᱛᱤᱱᱟᱹᱜ ᱜᱮ ᱥᱤᱪᱪᱷᱤᱛ ᱵᱟᱞᱟ ᱠᱟᱨᱭᱚ, ᱡᱟᱦᱟᱱᱟᱜ ᱜᱮ ᱴᱨᱮᱱᱤᱝ ᱠᱚ ᱡᱚᱛᱚ ᱯᱷᱨᱤ ᱜᱮ? ᱦᱮᱸ, ᱡᱚᱛᱚ ᱯᱷᱨᱤ ᱜᱮᱭᱟ᱾ A to Z? ᱮ ᱴᱩ ᱡᱮᱰ ᱢᱚᱛᱞᱚᱵ ᱯᱷᱨᱤ ᱜᱮᱭᱟ᱾ ᱟᱢᱟᱜ ᱟᱵᱟᱥᱤᱭᱚ ᱯᱨᱚᱥᱤᱠᱠᱷᱚᱱ ᱢᱚᱛᱞᱚᱵ ᱱᱚᱣᱟ ᱜᱮ ᱦᱩᱭᱩᱜ ᱠᱟᱱᱟ ᱪᱮ ᱚᱸᱰᱮ ᱛᱟᱦᱮᱸ ᱠᱟᱛᱮ ᱜᱮ ᱴᱨᱮᱱᱤᱝ ᱢᱮᱭᱟᱭ, ᱟᱨ ᱴᱨᱮᱱᱤᱝ ᱠᱟᱛᱮ ᱜᱮ ᱚᱸᱰᱮ ᱮᱭᱥᱮᱱᱮ ᱛᱮᱭᱟᱨ ᱢᱮᱭᱟᱭ ᱠᱤ ᱟᱢ ᱢᱤᱫᱴᱮᱱ ᱠᱳᱢᱯᱟᱱᱤ ᱨᱮ ᱪᱮᱫ ᱞᱮᱠᱟᱢ ᱠᱟᱹᱢᱤ ᱫᱟᱲᱮᱭᱟᱜᱼᱟ, ᱪᱮᱫ ᱞᱮᱠᱟ ᱟᱢᱟᱝ ᱚᱸᱰᱮ ᱟᱢᱟᱝ ᱥᱠᱤᱞ ᱠᱚ ᱤᱭᱩᱡᱟ, ᱢᱟᱱᱮ ᱥᱠᱤᱞᱰ ᱠᱚ ᱵᱮᱱᱟᱣ ᱢᱮᱭᱟ᱾ ᱛᱚ ᱠᱟᱹᱦᱤ ᱱᱟ ᱠᱟᱹᱦᱤ ᱱᱚᱣᱟ ᱵᱚᱱ ᱢᱮᱱ ᱫᱟᱲᱮᱭᱟᱜᱼᱟ ᱠᱤ ᱟᱡ ᱛᱮᱦᱮᱧ ᱨᱳᱡᱽᱜᱟᱨ ᱡᱩᱫᱤ ᱫᱚᱨᱠᱟᱨᱚᱜ ᱠᱟᱱᱟ, ᱛᱚ ᱠᱟᱹᱦᱤ ᱱᱟ ᱠᱟᱹᱦᱤ ᱱᱚᱝᱠᱟᱱᱟᱜ ᱠᱟᱹᱢᱤ ᱨᱮᱜᱮ ᱟᱵᱚ ᱠᱩᱪ ᱦᱚᱲ ᱫᱚ ᱥᱮᱱᱚᱜ ᱦᱩᱭᱩᱜ ᱛᱟᱵᱚᱱᱟ᱾ ᱡᱟᱦᱟᱸᱭ ᱨᱳᱡᱽᱜᱟᱨ ᱵᱟᱵᱚᱱ ᱦᱟᱹᱥᱤᱞ ᱫᱟᱲᱮᱭᱟᱜ ᱠᱟᱱᱟ, ᱱᱚᱠᱨᱤ ᱯᱚᱭᱥᱟ ᱵᱟᱵᱚᱱ ᱦᱟᱹᱥᱤᱞ ᱫᱟᱲᱮᱭᱟᱜ ᱠᱟᱱᱟ, ᱛᱚ ᱱᱚᱝᱠᱟᱱ ᱪᱷᱮᱛᱨᱚ ᱨᱮᱦᱚᱸ ᱟᱵᱚ ᱥᱮᱱ ᱠᱟᱛᱮ ᱴᱨᱮᱱᱤᱝ ᱦᱟᱛᱟᱣ ᱠᱟᱛᱮ ᱟᱵᱚ ᱵᱚᱱ ᱨᱳᱡᱽᱜᱟᱨ ᱵᱚᱱ ᱦᱟᱛᱟᱣ ᱫᱟᱲᱮᱭᱟᱜᱼᱟ᱾ ᱟᱪᱪᱷᱟ, ᱛᱚᱵᱮ ᱱᱚᱣᱟ ᱨᱮ ᱡᱟᱦᱟᱸ ᱞᱟᱹᱭ ᱠᱮᱫ ᱛᱟᱵᱚᱱᱟᱢ ᱠᱤ ᱠᱳᱚᱨᱰᱤᱱᱮᱴᱚᱨ ᱵᱮᱱᱟᱜ ᱥᱮ ᱱᱚᱣᱟ ᱡᱟᱦᱟᱸᱢ ᱞᱟᱹᱭ ᱠᱮᱜᱼᱟ ᱡᱮ ᱱᱚᱣᱟ ᱨᱮ ᱟᱢ ᱴᱨᱮᱱᱤᱝ ᱦᱚᱸᱢ ᱦᱟᱛᱟᱣ ᱫᱟᱲᱮᱭᱟᱜᱼᱟ, ᱡᱟᱦᱟᱸ ᱥᱟᱨᱛᱷᱤ ᱭᱳᱡᱚᱱᱟ ᱯᱮ ᱢᱮᱱᱮᱫ ᱠᱟᱱᱟ, ᱞᱟᱹᱭᱮᱫ ᱠᱟᱱᱟᱢ, ᱛᱚ ᱱᱚᱣᱟ ᱨᱮ ᱟᱵᱚ ᱡᱚᱭᱮᱱᱤᱝᱚᱜ ᱞᱟᱹᱜᱤᱫ ᱥᱮ ᱱᱚᱣᱟ ᱨᱮ ᱯᱟᱨᱴᱤᱥᱤᱯᱮᱴ ᱞᱟᱹᱜᱤᱫ ᱥᱮ ᱠᱳᱚᱨᱰᱤᱱᱮᱴᱚᱨ ᱵᱮᱱᱟᱜ ᱞᱟᱹᱜᱤᱫ ᱫᱚ ᱪᱮᱫ ᱪᱮᱠᱟ ᱦᱩᱭᱩᱜᱼᱟ ᱱᱚᱣᱟ ᱞᱟᱹᱜᱤᱫ ᱫᱚ? ᱥᱚᱵᱥᱮ ᱯᱮᱦᱞᱮ ᱵᱟᱛ, ᱡᱮᱭᱥᱮ ᱠᱤ ᱵᱟᱨᱭᱟ ᱡᱤᱱᱤᱥ ᱤᱧ ᱨᱚᱲ ᱮᱫᱟ᱾ ᱢᱤᱫᱴᱮᱱ ᱟᱵᱚᱣᱟᱜ ᱱᱚᱣᱟ ᱥᱳᱥᱟᱭᱴᱤ ᱡᱟᱦᱟᱸᱴᱟᱜ ᱢᱮᱱᱟᱜᱼᱟ, ᱚᱱᱟᱨᱮ ᱟᱵᱩᱥᱟᱞ ᱨᱮᱱ ᱠᱳᱚᱨᱰᱤᱱᱮᱴᱚᱨ ᱵᱮᱱᱟᱣ ᱠᱟᱛᱮ ᱨᱳᱡᱽᱜᱟᱨ ᱵᱚᱱ ᱦᱟᱛᱟᱣ ᱫᱟᱲᱮᱭᱟᱜᱼᱟ᱾ ᱴᱷᱤᱠ ᱜᱮᱭᱟ, ᱨᱳᱡᱽᱜᱟᱨ ᱫᱟᱲᱮᱭᱟᱜᱼᱟ ᱵᱚᱱ᱾ ᱫᱩᱥᱨᱟ ᱠᱤ ᱱᱚᱣᱟ ᱨᱮ ᱡᱟᱦᱟᱸ ᱭᱳᱡᱚᱱᱟ ᱪᱟᱹᱞᱩᱜ ᱠᱟᱱᱟ, ᱚᱱᱟᱨᱮ ᱴᱨᱮᱱᱤᱝ ᱦᱟᱛᱟᱣ ᱠᱟᱛᱮ ᱱᱚᱣᱟ ᱨᱮᱵᱚ ᱨᱳᱡᱽᱜᱟᱨ ᱫᱟᱲᱮᱭᱟᱜᱼᱟ᱾ ᱛᱚ ᱡᱟᱦᱟᱸᱭ ᱱᱚᱣᱟ ᱨᱮ ᱠᱳᱚᱨᱰᱤᱱᱮᱴᱚᱨ ᱵᱮᱱᱟᱜ ᱟᱭ, ᱩᱱᱤ ᱞᱟᱹᱜᱤᱫ ᱫᱚ ᱚᱱᱮ ᱯᱷᱚᱨᱚᱢ ᱢᱤᱫᱴᱮᱱ ᱯᱮᱨᱮᱡ ᱦᱩᱭᱩᱜ ᱛᱟᱭᱟ, ᱟᱭᱟᱜ ᱛᱤᱱᱟᱹᱜ ᱯᱟᱲᱦᱟᱣ ᱠᱟᱱᱟᱭ ᱚᱱᱟ ᱮᱢ ᱦᱩᱭᱩᱜ ᱛᱟᱭᱟ, ᱟᱨ ᱢᱤᱫᱴᱮᱱ ᱥᱩᱞᱠ ᱞᱮ ᱫᱚᱦᱚ ᱠᱟᱫᱟ 565 ᱴᱟᱠᱟ, ᱚᱱᱟ ᱵᱚᱞᱮ ᱚᱱᱞᱟᱭᱤᱱ ᱯᱮᱢᱮᱱᱴ ᱦᱩᱭᱩᱜ ᱛᱟᱭᱟ᱾ ᱚᱱᱞᱟᱭᱤᱱ ᱯᱮᱢᱮᱱᱴ ᱠᱟᱛᱮ ᱩᱱᱤ ᱯᱷᱮᱨ ᱢᱤᱫ ᱫᱷᱟᱣ ᱴᱨᱮᱱᱤᱝ ᱮ ᱧᱟᱢᱟ, ᱴᱨᱮᱱᱤᱝ ᱠᱟᱛᱮ ᱯᱷᱮᱨ ᱩᱱᱤ ᱟᱭᱟᱜ ᱯᱷᱤᱞᱰ ᱨᱮ ᱩᱱᱤᱭᱟᱜ ᱠᱟᱹᱢᱤ ᱞᱮ ᱵᱟᱛᱞᱟᱣ ᱟᱭᱟ, ᱩᱱᱤ ᱚᱱᱟ ᱟᱭᱟᱜ ᱪᱷᱮᱛᱨᱚ ᱨᱮ ᱠᱟᱹᱢᱤᱭᱟ᱾ ᱟᱨ ᱠᱳᱚᱨᱰᱤᱱᱮᱴᱚᱨ ᱞᱟᱹᱜᱤᱫ ᱫᱚ ᱭᱳᱜᱽᱭᱚᱛᱟ ᱛᱤᱱᱟᱹᱜ ᱦᱩᱭᱩᱜ ᱫᱚᱨᱠᱟᱨ? ᱢᱤᱱᱤᱢᱟᱢ 10th ᱯᱟᱥ᱾ ᱢᱤᱱᱤᱢᱟᱢ 10th ᱯᱟᱥ, ᱢᱮᱴᱨᱤᱠ ᱯᱟᱥ᱾ ᱦᱮᱸ, ᱢᱤᱱᱤᱢᱟᱢ 10th ᱯᱟᱥ ᱦᱩᱭᱩᱜ ᱫᱚᱨᱠᱟᱨ᱾ ᱟᱨ 10th ᱯᱟᱥ ᱜᱤᱫᱽᱨᱟᱹ ᱠᱚ ᱥᱟᱱᱟᱢ ᱠᱚ ᱡᱤᱛᱱᱟ ᱯᱮ ᱦᱮᱱᱟᱜ ᱯᱮ 18 ᱯᱞᱟᱥ ᱯᱮ ᱵᱮᱱᱟᱣ ᱫᱟᱲᱮᱭᱟᱜᱼᱟ᱾ ᱠᱳᱚᱨᱰᱤᱱᱮᱴᱚᱨ ᱫᱚ ᱠᱟᱹᱢᱤ ᱫᱚ ᱪᱮᱫ ᱠᱚ ᱛᱟᱦᱮᱱᱟ? ᱠᱳᱚᱨᱰᱤᱱᱮᱴᱚᱨᱟᱜ ᱠᱟᱹᱢᱤ ᱫᱚ ᱟᱞᱮ ᱡᱟᱦᱟᱸ ᱥᱳᱥᱟᱭᱴᱤᱭᱟᱜ ᱠᱟᱹᱢᱤ ᱞᱮ ᱪᱟᱹᱞᱩᱭᱮᱫᱟ, ᱡᱮᱭᱥᱮ ᱱᱤᱛᱚᱜ ᱢᱤᱫᱴᱮᱱ ᱢᱩᱠᱷᱭᱚᱢᱚᱱᱛᱨᱤ ᱥᱟᱨᱛᱷᱤ ᱭᱳᱡᱚᱱᱟ ᱞᱮ ᱪᱟᱹᱞᱩᱭᱮᱫᱟ, ᱥᱮ ᱱᱤᱛᱚᱜ ᱠᱨᱤᱥᱤ ᱵᱤᱵᱷᱟᱜᱽ ᱠᱷᱚᱱ ᱡᱟᱦᱟᱸ ᱦᱤᱡᱩᱜ ᱠᱟᱱᱟ ᱦᱟᱸᱜ ᱰᱨᱤᱯ ᱤᱨᱤᱜᱮᱥᱚᱱ ᱞᱮ ᱦᱟᱹᱴᱤᱧᱟ, ᱚᱱᱟ ᱞᱮ ᱠᱟᱹᱢᱤᱭᱟ, ᱥᱮ ᱟᱱᱮ ᱣᱟᱞᱟ ᱫᱤᱱ ᱨᱮ ᱟᱞᱮ ᱠᱷᱟᱫᱽ ᱵᱤᱡᱽ ᱞᱮ ᱦᱟᱹᱴᱤᱧᱟ, ᱥᱮ ᱟᱞᱮ ᱦᱩᱲᱩ ᱨᱮᱱᱟᱜ ᱵᱮᱯᱟᱨ ᱟᱞᱮ, ᱥᱮ ᱟᱞᱮ ᱵᱚᱱ ᱩᱯᱚᱡᱽ ᱨᱮᱱᱟᱜ ᱞᱮ ᱠᱷᱟᱹᱨᱤᱫ ᱵᱤᱠᱨᱤᱭᱟ, ᱥᱮ ᱟᱨᱚ ᱡᱟᱦᱟᱸᱭ ᱪᱷᱳᱴᱳ ᱪᱷᱳᱴᱳ ᱢᱚᱦᱤᱞᱟ ᱥᱚᱢᱩᱦ ᱦᱮᱱᱟᱜ ᱠᱚᱣᱟ, ᱩᱱᱠᱩ ᱡᱟᱦᱟᱱᱟᱜ ᱡᱤᱱᱤᱥ ᱠᱚ ᱵᱮᱱᱟᱣ ᱮᱫᱟ, ᱛᱚ ᱩᱱᱠᱩ ᱠᱚ ᱥᱟᱶᱛᱮ ᱡᱚᱯᱲᱟᱣ ᱨᱮᱱᱟᱜ ᱩᱱᱤ ᱢᱟᱱᱮ ᱠᱟᱱᱮᱠᱴᱤᱵᱷᱤᱴᱤ, ᱢᱮᱱ ᱫᱟᱲᱮᱭᱟᱜᱼᱟ ᱵᱚᱱ ᱪᱮ ᱢᱤᱫᱴᱮᱱ ᱠᱟᱱᱮᱠᱴᱤᱝ ᱯᱟᱨᱥᱚᱱ ᱛᱟᱦᱮᱱᱟ ᱩᱱᱤ ᱫᱚ, ᱠᱟᱱᱮᱠᱴᱤᱝ ᱯᱟᱨᱥᱚᱱ᱾ ᱥᱳᱥᱟᱭᱴᱤ ᱥᱮ ᱢᱟᱱᱮ ᱥᱳᱥᱟᱭᱴᱤ ᱠᱷᱚᱱ ᱞᱟᱛᱟᱨ ᱢᱟᱱᱮ ᱟᱛᱳ ᱨᱮᱱ ᱢᱤᱫᱴᱮᱱ ᱚᱱᱛᱤᱢ ᱵᱮᱠᱛᱤ ᱛᱟᱠ ᱠᱟᱱᱮᱠᱴᱤᱵᱷᱤᱴᱤ ᱞᱟᱹᱜᱤᱫ ᱛᱮ, ᱨᱳᱡᱽᱜᱟᱨ ᱥᱟᱶᱛᱮ ᱡᱩᱲᱟᱹᱣ ᱞᱟᱹᱜᱤᱫ ᱛᱮ, ᱜᱚᱨᱢᱮᱱᱴᱟᱜ ᱥᱠᱤᱢ ᱥᱮ ᱞᱮ ᱠᱟᱨᱠᱮ ᱥᱳᱥᱟᱭᱴᱤᱭᱟᱜ ᱥᱠᱤᱢ, ᱭᱟᱱᱤ ᱭᱳᱡᱽᱱᱟ, ᱩᱱᱤ ᱞᱟᱹᱜᱤᱫ ᱛᱮ ᱥᱮᱴᱮᱨ ᱞᱟᱹᱜᱤᱫ ᱛᱮ ᱟᱨ ᱩᱱᱤᱭᱟᱜ ᱠᱟᱛᱷᱟ ᱥᱳᱥᱟᱭᱴᱤ ᱴᱷᱮᱱ ᱥᱮᱴᱮᱨ ᱞᱟᱹᱜᱤᱫ ᱛᱮ ᱢᱤᱫᱴᱮᱱ ᱠᱟᱱᱮᱠᱴᱤᱝ ᱯᱟᱨᱥᱚᱱ ᱫᱚᱨᱠᱟᱨᱚᱜ ᱠᱟᱱ ᱛᱟᱦᱮᱸᱫ᱾ ᱚᱱᱟ ᱞᱟᱹᱜᱤᱫ ᱛᱮ ᱩᱱᱤ ᱠᱳᱚᱨᱰᱤᱱᱮᱴᱚᱨ ᱫᱚ ᱵᱮᱱᱟᱣ ᱦᱩᱭ ᱠᱟᱱᱟ, ᱛᱟᱠᱤ ᱟᱞᱮᱭᱟᱜ ᱥᱳᱥᱟᱭᱴᱤ ᱨᱮᱱᱟᱜ ᱥᱠᱤᱢ ᱩᱱᱤ ᱫᱷᱟᱹᱵᱤᱡ ᱥᱮᱴᱮᱨᱚᱜ ᱢᱟ ᱟᱨ ᱩᱱᱤᱭᱟᱜ ᱡᱮ ᱡᱤᱱᱤᱥ ᱢᱮᱱᱟᱜᱼᱟ, ᱭᱟ ᱩᱱᱤᱭᱟᱜ ᱞᱟᱹᱠᱛᱤ ᱡᱮ ᱢᱮᱱᱟᱜᱼᱟ, ᱩᱱᱤᱭᱟᱜ ᱠᱤᱭᱩᱨᱤ ᱡᱮ ᱢᱮᱱᱟᱜᱼᱟ, ᱟᱞᱮ ᱴᱷᱮᱱ ᱥᱮᱴᱮᱨᱚᱜ ᱢᱟ᱾ ᱚᱱᱟ ᱞᱟᱹᱜᱤᱫ ᱛᱮ ᱠᱟᱱᱮᱠᱴᱤᱝ ᱯᱟᱨᱥᱚᱱ ᱫᱚᱨᱠᱟᱨᱚᱜ ᱠᱟᱱᱟ᱾ ᱛᱚ ᱚᱱᱟ ᱞᱟᱹᱜᱤᱫ ᱛᱮ ᱩᱱᱤ ᱠᱳᱚᱨᱰᱤᱱᱮᱴᱚᱨ ᱪᱟᱹᱦᱤ᱾ ᱟᱨ ᱚᱱᱟ ᱠᱟᱹᱢᱤ ᱞᱟᱹᱜᱤᱫ ᱛᱮᱜᱮ ᱩᱱᱤ ᱫᱚ ᱟᱞᱮ ᱞᱮ ᱩᱱᱤ ᱤᱱᱥᱮᱱᱴᱤᱵᱷ ᱞᱮ ᱮᱢᱟᱭᱟ, ᱵᱮᱱᱤᱯᱷᱤᱴ ᱞᱮ ᱮᱢᱟᱭᱟ᱾ ᱟᱨ ᱚᱱᱟ ᱫᱚᱥᱟᱨ ᱠᱟᱛᱷᱟ ᱦᱚᱸ ᱡᱟᱦᱟᱸᱢ ᱞᱟᱹᱭ ᱠᱮᱜᱼᱟ ᱠᱤ ᱩᱱᱠᱩ ᱡᱟᱦᱟᱸᱭ ᱴᱨᱮᱱᱤᱝ ᱦᱚᱸᱠᱚ ᱦᱟᱛᱟᱣ ᱫᱟᱲᱮᱭᱟᱜᱼᱟ ᱚᱱᱟᱨᱮ, ᱟᱨ ᱴᱨᱮᱱᱤᱝ ᱦᱟᱛᱟᱣ ᱠᱟᱛᱮ ᱡᱟᱦᱟᱸ ᱨᱮ ᱱᱚᱝᱠᱟ ᱱᱚᱠᱨᱤ ᱪᱟᱹᱠᱨᱤ ᱠᱚ ᱧᱟᱢ ᱫᱟᱲᱮᱭᱟᱜᱼᱟ ᱯᱞᱮᱥᱢᱮᱱᱴ ᱠᱟᱛᱮ᱾ ᱛᱚ ᱚᱱᱟ ᱴᱨᱮᱱᱤᱝ ᱨᱮ ᱡᱟᱦᱟᱸᱭ ᱜᱤᱫᱽᱨᱟᱹ ᱠᱚ ᱯᱟᱨᱴᱤᱥᱤᱯᱮᱴᱟ, ᱩᱱᱠᱩᱣᱟᱜ ᱚᱞᱚᱜ ᱯᱟᱲᱦᱟᱜ ᱫᱚ ᱛᱤᱱᱟᱹᱜ ᱞᱟᱹᱠᱛᱤ ᱠᱟᱱᱟ ᱩᱱᱠᱩᱣᱟᱜ? ᱡᱮᱭᱥᱮ ᱟᱞᱟᱜᱽ ᱟᱞᱟᱜᱽ ᱞᱟᱜᱽᱵᱷᱟᱜᱽ ᱜᱚᱨᱢᱮᱱᱴ ᱡᱮ ᱪᱟᱹᱞᱩᱭᱮᱫᱟ, ᱞᱟᱜᱽᱵᱷᱟᱜᱽ 36ᱴᱤ ᱴᱨᱮᱰ ᱪᱟᱹᱞᱩᱭᱮᱫᱟ᱾ 36ᱴᱤ ᱴᱨᱮᱰ ᱨᱮ ᱱᱤᱛᱚᱜ ᱱᱤᱥᱩᱞᱠ ᱯᱨᱚᱥᱤᱠᱠᱷᱚᱱ ᱮᱢᱟᱣ ᱠᱟᱱᱟ᱾ ᱛᱚ 36ᱴᱤ ᱴᱨᱮᱰ ᱨᱮ ᱠᱩᱪ ᱴᱨᱮᱰ ᱧᱩᱛᱩᱢᱤᱧ ᱦᱟᱛᱟᱣᱮᱫ ᱛᱟᱵᱚᱱᱟ, ᱡᱮᱭᱥᱮ electrician, fitter, automotive electrician, ᱩᱥᱠᱮ ᱵᱟᱫ ᱚᱴᱳᱢᱳᱴᱤᱵᱷ ᱣᱮᱞᱰᱤᱝ ᱢᱮᱥᱤᱱ ᱚᱯᱟᱨᱮᱴᱚᱨ, ᱩᱥᱠᱮ ᱵᱟᱫ ᱦᱩᱭᱮᱱ ᱛᱟᱵᱚᱱᱟ SMO, ᱥᱩᱭᱤᱝ ᱢᱮᱥᱤᱱ ᱚᱯᱟᱨᱮᱴᱚᱨ, ᱩᱥᱠᱮ ᱵᱟᱫ ᱦᱩᱭᱮᱱ ᱛᱟᱵᱚᱱᱟ ᱱᱟᱨᱥᱤᱝ, GDA, general duty assistant, ᱛᱟᱨᱯᱚᱨᱮ ᱦᱩᱭᱮᱱ ᱛᱟᱵᱚᱱᱟ drone manufacturing and assemble technician, ᱛᱟᱨᱯᱚᱨᱮ ᱦᱩᱭᱮᱱ ᱛᱟᱵᱚᱱᱟ ᱟᱵᱚᱣᱟᱜ ᱠᱟᱥᱴᱚᱢᱟᱨ ᱠᱮᱭᱟᱨ ᱠᱚᱞ ᱮᱠᱡᱤᱠᱤᱭᱩᱴᱤᱵᱷ, ᱛᱟᱨᱯᱚᱨᱮ ᱦᱩᱭᱮᱱ ᱛᱟᱵᱚᱱᱟ ᱥᱢᱟᱨᱴ ᱯᱷᱳᱱ ᱮᱥᱮᱢᱵᱮᱞ ᱴᱮᱠᱱᱤᱥᱤᱭᱟᱱ᱾ ᱛᱚ ᱠᱩᱪ ᱟᱨ ᱢᱤᱫᱴᱮᱱ ᱦᱩᱭᱮᱱ ᱛᱟᱵᱚᱱᱟ ᱥᱳᱞᱟᱨ ᱮᱥᱮᱢᱵᱮᱞ ᱴᱮᱠᱱᱤᱥᱤᱭᱟᱱ᱾ ᱛᱚ ᱱᱚᱝᱠᱟᱱᱟᱜ ᱠᱩᱪ ᱴᱨᱮᱰ ᱢᱮᱱᱟᱜᱼᱟ ᱜᱚᱨᱢᱮᱱᱴᱟᱜ, ᱦᱳᱴᱮᱞ ᱢᱮᱱᱮᱡᱽᱢᱮᱱᱴ᱾ ᱛᱚ ᱜᱚᱨᱢᱮᱱᱴᱟᱜ ᱥᱟᱭᱤᱴ ᱨᱮ ᱪᱟᱞᱟᱣ ᱠᱟᱛᱮ ᱟᱵᱚ ᱵᱚᱱ ᱧᱮᱞ ᱫᱟᱲᱮᱭᱟᱜᱼᱟ ᱠᱤ ᱛᱤᱱᱟᱹᱜ ᱯᱨᱚᱠᱟᱨ ᱨᱮᱱᱟᱜ ᱜᱚᱨᱢᱮᱱᱴ ᱥᱠᱤᱢᱮ ᱪᱟᱹᱞᱩᱭᱮᱫᱟ᱾ ᱛᱚ ᱱᱚᱝᱠᱟᱱᱟᱜ ᱥᱟᱱᱟᱢ ᱥᱠᱤᱢ ᱦᱟᱛᱟᱣ ᱞᱟᱹᱜᱤᱫ ᱛᱮ ᱟᱞᱟᱜᱽ ᱟᱞᱟᱜᱽ ᱥᱠᱤᱢ, ᱟᱞᱟᱜᱽ ᱟᱞᱟᱜᱽ ᱠᱳᱨᱥ ᱨᱮ ᱟᱞᱟᱜᱽ ᱟᱞᱟᱜᱽ ᱵᱚᱞᱮ ᱭᱳᱜᱽᱭᱚᱛᱟ ᱪᱟᱹᱦᱤ᱾ ᱡᱮᱭᱥᱮ ᱢᱟᱱ ᱠᱮ ᱪᱚᱞᱮ SMO, SMO ᱫᱚ ᱠᱩᱲᱤ ᱜᱤᱫᱽᱨᱟᱹ ᱠᱚᱣᱟᱜ ᱞᱟᱹᱜᱤᱫ ᱠᱟᱱᱟ, ᱞᱮᱠᱤᱱ ᱠᱚᱲᱟ ᱜᱤᱫᱽᱨᱟᱹ ᱦᱚᱸᱠᱚ ᱴᱨᱮᱱᱤᱝ ᱫᱟᱲᱮᱭᱟᱜ ᱜᱮᱭᱟ᱾ ᱛᱚ SMO ᱫᱚ ᱥᱩᱭᱤᱝ ᱢᱮᱥᱤᱱ ᱚᱯᱟᱨᱮᱴᱚᱨ, ᱭᱟᱱᱤ ᱚᱱᱟ ᱡᱮ ᱢᱟᱨᱟᱝ ᱢᱟᱨᱟᱝ ᱯᱷᱮᱠᱴᱨᱤ ᱨᱮ ᱠᱟᱯᱲᱟ ᱠᱚ ᱜᱮᱫ ᱞᱟᱹᱜᱤᱫ ᱛᱮ, ᱜᱮᱫ ᱠᱟᱛᱮ ᱯᱷᱮᱨ ᱨᱚᱜ ᱞᱟᱹᱜᱤᱫ ᱛᱮ ᱢᱟᱨᱟᱝ ᱢᱟᱨᱟᱝ ᱢᱮᱥᱤᱱ ᱛᱟᱦᱮᱱ ᱛᱟᱦᱮᱸᱫ, ᱛᱚ ᱚᱱᱟ ᱠᱚ ᱢᱮᱛᱟᱜᱼᱟ SMO, ᱥᱩᱭᱤᱝ ᱢᱮᱥᱤᱱ ᱚᱯᱟᱨᱮᱴᱚᱨ᱾ ᱚᱱᱟ ᱫᱚ ᱢᱮᱥᱤᱱ ᱢᱚᱴᱚᱨ ᱛᱮ ᱪᱟᱞᱟᱜᱼᱟ᱾ ᱟᱢ ᱢᱚᱴᱚᱨ ᱪᱟᱞᱟᱣ ᱠᱟᱛᱮ ᱚᱱᱟ ᱠᱟᱯᱲᱟ ᱠᱚ ᱢᱟᱱᱮ ᱠᱚ ᱵᱮᱱᱟᱣᱟ, ᱚᱱᱟ ᱠᱚ ᱢᱮᱛᱟᱜᱼᱟ SMO᱾ ᱛᱚ ᱚᱱᱟ ᱞᱟᱹᱜᱤᱫ ᱛᱮ ᱢᱤᱱᱤᱢᱟᱢ ᱯᱟᱸᱪᱢᱟ ᱯᱟᱥ ᱪᱟᱹᱦᱤ᱾ ᱛᱚ ᱡᱮᱭᱥᱮ ᱠᱤ ᱟᱵᱚ ᱵᱚᱱ ᱵᱟᱲᱟᱭ ᱫᱟᱲᱮᱭᱟᱜᱼᱟ ᱡᱮ ᱠᱤ ᱛᱮᱦᱮᱧ ᱟᱡᱽ ᱠᱟ ᱰᱮᱴ ᱨᱮ ᱯᱟᱸᱪᱢᱟ ᱯᱟᱥ ᱫᱚ ᱠᱳᱭ ᱱᱚᱠᱨᱤ ᱵᱟᱭ ᱧᱟᱢᱟ, ᱞᱮᱠᱤᱱ ᱱᱚᱝᱠᱟᱱᱟᱜ ᱭᱳᱡᱽᱱᱟ ᱠᱮ ᱥᱟᱛ ᱡᱩᱲᱟᱣ ᱠᱟᱛᱮ ᱩᱱᱤ ᱴᱨᱮᱱᱤᱝ ᱦᱟᱛᱟᱣ ᱠᱟᱛᱮ ᱩᱱᱤ 10,000 ᱥᱮ 12,000 ᱥᱠᱤᱞᱰ ᱞᱮᱵᱚᱨ ᱨᱮ ᱜᱤᱱᱛᱤᱜᱼᱟ᱾ ᱞᱮᱵᱚᱨ ᱵᱟᱝ ᱠᱟᱛᱮ ᱥᱠᱤᱞᱰ ᱞᱮᱵᱚᱨ ᱨᱮ ᱜᱤᱱᱛᱤᱜᱼᱟ᱾ ᱟᱵᱚ ᱡᱮᱭᱥᱮ ᱟᱹᱫᱤᱵᱟᱹᱥᱤ ᱠᱚ ᱟᱵᱚ ᱠᱟᱹᱢᱤ ᱪᱮᱫ ᱵᱚᱱ ᱦᱮᱣᱟᱣᱟ? ᱢᱤᱫᱴᱮᱱ ᱜᱟᱹᱭᱛᱟᱹᱢ ᱥᱟᱵ ᱠᱮᱫᱟ, ᱢᱤᱫᱴᱮᱱ ᱠᱩᱰᱤᱢ ᱥᱟᱵ ᱠᱮᱫᱟ, ᱢᱤᱫᱴᱮᱱ ᱡᱷᱟᱵᱟᱢ ᱥᱟᱵ ᱠᱮᱫᱟ, ᱵᱟᱵᱟ ᱦᱚᱲ ᱫᱚ ᱚᱱᱟᱢ ᱥᱟᱵ ᱠᱮᱫᱟ᱾ ᱟᱨ ᱟᱢ ᱠᱚ ᱪᱚᱠ ᱪᱚᱨᱟᱦᱟ ᱨᱮ, ᱵᱟᱡᱟᱨ ᱨᱮᱱᱟᱜ ᱪᱚᱠ ᱪᱚᱨᱟᱦᱟ ᱨᱮᱢ ᱫᱩᱲᱩᱵ ᱮᱱᱟ, ᱚᱸᱰᱮ ᱠᱚ ᱥᱟᱵ ᱤᱫᱤ ᱠᱮᱫ ᱢᱮᱭᱟ, 500 ᱴᱟᱠᱟ ᱠᱚ ᱮᱢᱟᱜ ᱢᱮᱭᱟ ᱟᱨ ᱠᱟᱹᱢᱤ ᱠᱟᱛᱮᱢ ᱦᱮᱡ ᱮᱱᱟ, ᱦᱩᱭᱱᱟ᱾ ᱟᱨ ᱜᱚᱜᱚ ᱦᱚᱲ ᱫᱚ ᱟᱵᱚ ᱤᱴᱟᱹ ᱵᱚᱱ ᱫᱤᱯᱤᱞᱟ, ᱪᱷᱟᱹᱰᱨᱤ ᱵᱚᱱ ᱫᱤᱯᱤᱞᱟ, ᱥᱤᱢᱤᱴ ᱵᱚᱱ ᱫᱤᱯᱤᱞᱟ, ᱢᱚᱥᱞᱟ ᱵᱚᱱ ᱫᱤᱯᱤᱞᱟ, ᱤᱱᱟᱹ ᱜᱮᱛᱚ ᱠᱟᱹᱢᱤ ᱵᱚᱱ ᱦᱮᱣᱟ᱾ ᱯᱟᱸᱪᱢᱟ ᱯᱟᱥ, ᱱᱚᱱ ᱢᱮᱴᱨᱤᱠ, ᱩᱱᱠᱩ ᱞᱟᱹᱜᱤᱫ ᱫᱚ ᱪᱮᱫ? ᱱᱤᱛ ᱫᱷᱟᱹᱵᱤᱡ ᱛᱮᱫᱚ ᱱᱚᱝᱠᱟᱱᱟᱜ ᱠᱟᱹᱢᱤ ᱜᱮ ᱵᱚᱱ ᱧᱮᱞ ᱟᱹᱜᱩ ᱠᱟᱫᱟ᱾ ᱞᱮᱠᱤᱱ ᱱᱚᱝᱠᱟᱱᱟᱜ ᱥᱠᱤᱢ ᱨᱮ ᱡᱩᱲᱟᱹᱣ ᱠᱟᱛᱮ ᱟᱵᱚ ᱢᱤᱫᱴᱮᱱ ᱥᱠᱤᱞᱰ ᱞᱮᱵᱚᱨ ᱵᱚᱱ ᱞᱮᱠᱷᱟᱜᱼᱟ᱾ ᱟᱨ ᱥᱠᱤᱞᱰ ᱞᱮᱵᱚᱨᱟᱜ ᱞᱮᱠᱷᱟᱣ ᱠᱟᱛᱮ ᱟᱢ ᱴᱨᱮᱱᱤᱝ ᱦᱟᱛᱟᱣ ᱠᱟᱛᱮ ᱟᱢ ᱵᱟᱲᱤᱭᱟ ᱥᱮ ᱵᱟᱲᱤᱭᱟ ᱠᱳᱢᱯᱟᱱᱤ ᱨᱮᱢ ᱪᱟᱞᱟᱜᱼᱟ ᱟᱨ ᱩᱢᱩᱞ ᱨᱮᱢ ᱠᱟᱹᱢᱤᱭᱟ᱾ ᱟᱨ ᱟᱢ ᱚᱱᱟ ᱥᱟᱶᱛᱮ ᱯᱮᱢᱮᱱᱴ ᱮᱢ ᱧᱟᱢᱟ ᱢᱟᱱᱛᱷᱞᱤ, ᱚᱱᱟᱨᱮ ᱟᱢ ᱢᱮᱰᱤᱠᱮᱞ ᱮᱢ ᱧᱟᱢᱟ, ᱡᱟᱦᱟᱸ ᱞᱮᱠᱟᱢ ᱨᱩᱣᱟᱹᱢ ᱦᱟᱹᱥᱩᱜᱼᱟ ᱛᱚ ᱚᱸᱰᱮ ᱴᱨᱤᱴᱢᱮᱱᱴ ᱮᱢ ᱧᱟᱢᱟ, PF ᱮ ᱠᱟᱴᱟᱜ ᱛᱟᱢᱟ, ᱛᱟᱨᱯᱚᱨᱮ ᱟᱢ ᱨᱩᱢ ᱮᱢ ᱧᱟᱢᱟ, ᱛᱟᱨᱯᱚᱨᱮ ᱟᱢ ᱠᱮᱱᱴᱤᱱ ᱨᱮᱱᱟᱜ ᱥᱩᱵᱤᱫᱷᱟᱢ ᱧᱟᱢᱟ᱾ ᱛᱚ ᱱᱚᱣᱟ ᱢᱤᱫᱴᱮᱱ ᱵᱚᱦᱩᱛ ᱢᱟᱨᱟᱝ ᱟᱵᱚ ᱡᱟᱦᱟᱸᱭ ᱱᱚᱱ ᱢᱮᱴᱨᱤᱠ ᱠᱚ ᱠᱟᱱᱟᱭ, ᱪᱟᱦᱮ ᱵᱮᱨᱳᱡᱽᱜᱟᱨ ᱭᱩᱵᱟ ᱠᱟᱱᱟᱭ, ᱩᱱᱠᱩ ᱞᱟᱹᱜᱤᱫ ᱛᱮ ᱚᱯᱚᱨᱪᱩᱱᱤᱴᱤ ᱠᱟᱱᱟ ᱠᱤ ᱱᱚᱝᱠᱟᱱᱟᱜ ᱴᱨᱮᱱᱤᱝ ᱦᱟᱛᱟᱣ ᱠᱟᱛᱮ ᱟᱯᱮ ᱱᱟᱯᱟᱭ ᱥᱚᱨᱳᱡᱽᱜᱟᱨ ᱯᱮ ᱦᱟᱛᱟᱣ ᱫᱟᱲᱮᱭᱟᱜᱼᱟ, ᱱᱟᱯᱟᱭ ᱠᱟᱹᱢᱤ ᱯᱮ ᱦᱟᱛᱟᱣ ᱫᱟᱲᱮᱭᱟᱜᱼᱟ᱾ ᱛᱚ ᱡᱮᱭᱥᱮ ᱥᱣᱤᱝ ᱢᱮᱥᱤᱱ ᱨᱮ ᱯᱟᱸᱪᱣᱟ ᱯᱟᱥ ᱪᱟᱦᱤᱭᱮ, ᱛᱚ ᱚᱠᱟᱴᱟᱜ ᱨᱮ ᱛᱚ ᱟᱴᱷᱣᱟ ᱯᱟᱥ ᱪᱟᱦᱤᱭᱮ, ᱚᱠᱟᱴᱟᱜ ᱨᱮᱫᱚ ᱢᱮᱴᱨᱤᱠ ᱯᱟᱥ ᱪᱟᱦᱤᱭᱮ, ᱚᱠᱟᱴᱟᱜ ᱨᱮᱫᱚ 12 ᱯᱟᱥ ᱪᱟᱦᱤᱭᱮ᱾ ᱛᱚ ᱥᱚᱵᱥᱮ ᱚᱫᱷᱤᱠᱛᱚᱢ ᱫᱚ ᱡᱟᱦᱟᱸᱴᱟᱜ ᱠᱣᱟᱞᱤᱯᱷᱤᱠᱮᱥᱚᱱ ᱪᱟᱦᱤᱭᱮ, ᱚᱱᱟ 12 ᱯᱟᱥ ᱪᱟᱦᱤᱭᱮ᱾ 12 ᱯᱟᱥ᱾ ᱛᱚ ᱡᱮᱭᱥᱮ 12 ᱯᱟᱥ, ᱦᱮᱸ, 12 ᱯᱟᱥ ᱫᱷᱟᱹᱵᱤᱡ, ᱦᱮᱸ᱾ ᱟᱞᱟᱜᱽ ᱟᱞᱟᱜᱽ ᱨᱚᱠᱚᱢ ᱨᱮ, ᱦᱮᱸ, ᱡᱩᱫᱟᱹ ᱡᱩᱫᱟᱹ ᱡᱚᱵ᱾ ᱡᱩᱫᱟᱹ ᱡᱩᱫᱟᱹ ᱡᱚᱵ ᱢᱮᱱᱟᱜᱼᱟ, ᱦᱮᱸ᱾ ᱟᱪᱪᱷᱟ, ᱱᱚᱣᱟ ᱴᱨᱮᱱᱤᱝ ᱦᱩᱭᱩᱜᱼᱟ, ᱛᱚ ᱱᱚᱣᱟ ᱴᱨᱮᱱᱤᱝ ᱫᱚ ᱡᱷᱟᱲᱠᱷᱚᱸᱰ ᱨᱮᱱᱟᱜ ᱚᱠᱟ ᱚᱠᱟ ᱡᱟᱭᱜᱟ ᱨᱮ ᱦᱩᱭᱩᱜᱼᱟ? ᱴᱨᱮᱱᱤᱝ ᱫᱚ ᱱᱚᱣᱟ ᱫᱚ ᱡᱷᱟᱲᱠᱷᱚᱸᱰ ᱱᱤᱛᱚᱜ ᱟᱞᱮ ᱡᱟᱦᱟᱸᱴᱟᱜ ᱮᱡᱮᱱᱥᱤ ᱠᱮ ᱥᱟᱛᱷ ᱟᱞᱮ ᱴᱟᱭ ᱟᱯ ᱠᱟᱛᱮ ᱞᱮ ᱠᱟᱹᱢᱤᱭᱮᱫᱟ, ᱛᱚ ᱩᱱᱤᱭᱟᱜ ᱴᱨᱮᱱᱤᱝ ᱥᱮᱱᱴᱟᱨ ᱫᱚ ᱥᱟᱦᱮᱵᱽᱜᱚᱸᱡᱽ, ᱫᱩᱢᱠᱟ, ᱛᱟᱨᱯᱚᱨᱮ ᱫᱷᱟᱱᱵᱟᱫᱽ, ᱩᱥᱠᱮ ᱵᱟᱫ ᱦᱟᱡᱟᱨᱤᱵᱟᱜᱽ, ᱯᱟᱞᱟᱢᱩ, ᱜᱩᱢᱞᱟ, ᱨᱟᱸᱪᱤ, ᱯᱩᱨᱵᱤ ᱥᱤᱝᱵᱷᱩᱢ, ᱱᱤᱭᱟᱹ ᱠᱚ ᱠᱩᱪ ᱡᱮᱞᱟ ᱨᱮ ᱥᱮᱱᱴᱟᱨ ᱢᱮᱱᱟᱜᱼᱟ᱾ ᱟᱨ ᱚᱱᱟ ᱡᱮᱞᱟ ᱨᱮᱱ ᱡᱟᱦᱟᱸᱭ ᱢᱮᱱᱟᱜ ᱯᱮᱭᱟ, ᱛᱚ ᱚᱱᱟ ᱡᱮᱞᱟ ᱨᱮᱜᱮ ᱞᱮ ᱴᱨᱮᱱᱤᱝ ᱦᱚᱪᱚ ᱯᱮᱭᱟ᱾ ᱟᱨ ᱡᱩᱫᱤ ᱥᱯᱮᱥᱟᱞ ᱠᱳᱨᱥ ᱯᱮ ᱦᱟᱛᱟᱣᱟ, ᱛᱚ ᱯᱷᱤᱨ ᱛᱤᱱᱟᱹᱜ ᱫᱤᱱ ᱴᱨᱮᱱᱤᱝ ᱫᱚ ᱦᱩᱭᱩᱜᱼᱟ? 3 ᱢᱟᱹᱦᱱᱟᱹ, ᱢᱤᱱᱤᱢᱟᱢ 3 ᱢᱟᱹᱦᱱᱟᱹ ᱴᱨᱮᱱᱤᱝ ᱟᱨ ᱢᱮᱠᱥᱤᱢᱟᱢ 6 ᱢᱟᱹᱦᱱᱟᱹ᱾ ᱛᱚ ᱜᱟᱛᱮ ᱠᱚ, ᱟᱸᱡᱚᱢ ᱠᱮᱫᱟ ᱯᱮ, 3 ᱢᱟᱹᱦᱱᱟᱹ ᱴᱨᱮᱱᱤᱝ ᱦᱩᱭᱩᱜᱼᱟ᱾ ᱟᱨ ᱥᱟᱶ ᱥᱟᱶᱛᱮ ᱚᱸᱰᱮ ᱛᱟᱦᱮᱸ ᱨᱮᱱᱟᱜ ᱠᱤᱪᱨᱤᱡ ᱠᱚ ᱮᱢᱚᱜᱼᱟ ᱦᱚᱨᱚᱜ ᱞᱟᱹᱜᱤᱫ, ᱟᱨ ᱥᱟᱶᱛᱮ ᱚᱸᱰᱮ ᱡᱚᱢ ᱧᱩ ᱡᱚᱛᱚ ᱯᱷᱨᱤ ᱜᱮᱭᱟ᱾ ᱛᱚ ᱡᱟᱦᱟᱸᱭ ᱜᱮ ᱚᱱᱠᱟ ᱢᱮᱱᱟᱜ ᱠᱚ ᱛᱟᱵᱚᱱᱟ, ᱡᱟᱦᱟᱸᱭ ᱡᱩᱫᱤ ᱡᱟᱦᱟᱱᱟᱜ ᱴᱨᱮᱱᱤᱝ ᱡᱮᱥᱮ ᱨᱳᱡᱽᱜᱟᱨ ᱧᱟᱢ ᱥᱟᱱᱟᱭᱮᱫ ᱛᱟᱵᱚᱱ ᱯᱮᱭᱟ, ᱛᱚᱵᱮ ᱠᱷᱟᱱ ᱚᱱᱟ ᱴᱨᱮᱱᱤᱝ ᱨᱮ ᱟᱯᱮ ᱯᱟᱨᱴᱤᱥᱤᱯᱮᱴ ᱯᱮ᱾ ᱟᱪᱪᱷᱟ, ᱢᱟᱥᱮ ᱢᱩᱪᱟᱹᱫ ᱨᱮ ᱞᱟᱹᱭ ᱟᱞᱮ ᱢᱮ, ᱱᱚᱣᱟ ᱴᱨᱮᱱᱤᱝ ᱨᱮ ᱡᱟᱦᱟᱸᱭ ᱠᱚ ᱪᱟᱞᱟᱜ ᱥᱟᱱᱟ ᱠᱚᱣᱟ, ᱩᱱᱠᱩ ᱫᱚ ᱪᱮᱫ ᱪᱮᱠᱟ ᱦᱩᱭᱩᱜ ᱛᱟᱠᱚᱣᱟ? ᱡᱟᱦᱟᱸᱭ ᱴᱨᱮᱱᱤᱝ ᱪᱟᱞᱟᱜ ᱥᱟᱱᱟᱭᱮᱫ ᱠᱚᱣᱟ, ᱛᱚ ᱟᱞᱮᱭᱟᱜ ᱢᱤᱫᱴᱮᱱ ᱠᱚᱱᱴᱟᱠᱴ ᱱᱟᱢᱵᱟᱨ 7070694507 ᱤᱧᱟᱹᱝ ᱠᱚᱱᱴᱟᱠᱴ ᱱᱟᱢᱵᱟᱨ ᱠᱟᱱᱟ᱾ ᱥᱠᱨᱤᱱ ᱨᱮ ᱦᱟᱸᱜ ᱤᱧ ᱤᱭᱟᱹ ᱠᱟᱜ ᱛᱟᱵᱚᱱ ᱠᱟᱱᱟ, ᱱᱚᱣᱟ ᱨᱮᱯᱮ ᱡᱳᱜᱟᱡᱳᱜᱽ ᱫᱟᱲᱮᱭᱟᱜᱼᱟ᱾ ᱡᱟᱦᱟᱸᱭ ᱠᱳᱚᱨᱰᱤᱱᱮᱴᱚᱨ ᱵᱮᱱᱟᱜ ᱥᱟᱱᱟᱭᱮ ᱠᱟᱱᱟ, ᱪᱟᱦᱮ ᱴᱨᱮᱱᱤᱝ ᱦᱟᱛᱟᱣ ᱥᱟᱱᱟᱭᱮ ᱠᱟᱱᱟ ᱜᱚᱨᱢᱮᱱᱴ ᱥᱠᱤᱢ ᱨᱮ, ᱛᱚ ᱤᱧᱟᱹᱝ ᱠᱚᱱᱴᱟᱠᱴ ᱱᱟᱢᱵᱟᱨ ᱯᱮ ᱠᱚᱱᱴᱟᱠᱴ ᱫᱟᱲᱮᱭᱟᱜᱼᱟ, ᱦᱳᱣᱟᱴᱥᱮᱯ ᱫᱟᱲᱮᱭᱟᱹᱧᱟᱹ ᱯᱮ, ᱥᱮ ᱯᱮ ᱠᱩᱞᱤ ᱫᱟᱲᱮᱭᱟᱹᱧᱟᱹ᱾ ᱤᱧᱟᱹᱝ ᱢᱳᱵᱟᱭᱤᱞ ᱱᱟᱢᱵᱟᱨ ᱫᱚ ᱦᱩᱭᱩᱜ ᱠᱟᱱᱟ 7070694507᱾ ᱟᱨ ᱟᱞᱮᱭᱟᱜ ᱣᱮᱵᱥᱟᱭᱤᱴ ᱨᱮ ᱯᱮ ᱥᱮᱱ ᱠᱟᱛᱮ ᱯᱮ ᱟᱞᱮᱭᱟᱜ ᱢᱳᱵᱟᱭᱤᱞ ᱱᱟᱢᱵᱟᱨ ᱦᱟᱛᱟᱣ ᱠᱟᱛᱮ ᱥᱮ ᱤᱢᱮᱞ ᱨᱮ ᱪᱟᱞᱟᱣ ᱠᱟᱛᱮ ᱯᱮ ᱢᱮᱞ ᱫᱟᱲᱮᱭᱟᱞᱮᱭᱟ᱾ ᱟᱞᱮᱭᱟᱜ ᱣᱮᱵᱥᱟᱭᱤᱴ ᱟᱭᱰᱤ ᱫᱚ ᱦᱩᱭᱩᱜ ᱠᱟᱱᱟ www.abussl.com᱾ abussl.com᱾ ᱟᱞᱮᱭᱟᱜ ᱤᱢᱮᱞ ᱟᱭᱰᱤ ᱫᱚ ᱦᱩᱭᱩᱜ ᱠᱟᱱ ᱛᱟᱞᱮᱭᱟ abusslranchi2017@gmail.com᱾ ᱜᱚᱢᱠᱮ, ᱱᱚᱣᱟ ᱡᱟᱦᱟᱸᱢ ᱞᱟᱹᱭ ᱠᱮᱭᱟ, ᱡᱮᱥᱮ ᱵᱟᱨ ᱨᱚᱠᱚᱢ, ᱡᱟᱦᱟᱸ ᱠᱳᱚᱨᱰᱤᱱᱮᱴᱚᱨ ᱵᱮᱱᱟᱣ ᱫᱟᱲᱮᱭᱟᱜᱼᱟ ᱥᱮ ᱡᱟᱦᱟᱸ ᱴᱨᱮᱱᱤᱝ ᱦᱟᱛᱟᱣ ᱫᱟᱲᱮᱭᱟᱜᱼᱟ, ᱚᱱᱟ ᱟᱞᱟᱣᱟ ᱱᱚᱣᱟ ᱟᱵᱩᱥᱟᱞ ᱦᱚᱛᱮᱡ ᱛᱮ ᱪᱮᱫ ᱠᱚ ᱚᱱᱠᱟ ᱥᱚᱨᱳᱡᱽᱜᱟᱨ ᱥᱮᱵᱚᱱ ᱢᱮᱱ ᱫᱟᱲᱮᱭᱟᱜᱼᱟ, ᱡᱟᱦᱟᱸ ᱨᱳᱡᱽᱜᱟᱨ ᱱᱚᱣᱟ ᱨᱮ ᱟᱨ ᱢᱚᱛᱞᱚᱵ ᱧᱟᱢ ᱫᱟᱲᱮᱭᱟᱜᱼᱟ? ᱵᱤᱞᱠᱩᱞ, ᱟᱵᱚ ᱫᱚᱨᱥᱚᱠ ᱡᱟᱦᱟᱸ ᱛᱤᱱᱟᱹᱜ ᱜᱮ ᱦᱮᱱᱟᱜ ᱯᱮᱭᱟ, ᱟᱯᱮ ᱤᱧ ᱵᱟᱲᱟᱭ ᱦᱚᱪᱚ ᱥᱟᱱᱟᱧ ᱠᱟᱱᱟ ᱠᱤ ᱱᱤᱛᱚᱜ ᱟᱵᱚ ᱟᱹᱫᱤᱵᱟᱹᱥᱤ ᱡᱟᱦᱟᱸ ᱛᱤᱱᱟᱹᱜ ᱠᱤᱥᱟᱱ ᱣᱚᱨᱜᱽ ᱦᱮᱱᱟᱜ ᱠᱚ, ᱪᱟᱦᱮ ᱭᱩᱵᱟ ᱣᱚᱨᱜᱽ ᱦᱮᱱᱟᱜ ᱠᱚ, ᱥᱟᱱᱟᱢ ᱠᱚ ᱞᱟᱹᱜᱤᱫ ᱛᱮ ᱟᱞᱮ ᱠᱤᱪᱷᱩ ᱱᱟ ᱠᱤᱪᱷᱩ ᱭᱳᱡᱽᱱᱟ ᱞᱮ ᱟᱹᱜᱩ ᱟᱠᱟᱫᱟ᱾ ᱟᱨ ᱡᱟᱦᱟᱸᱭ ᱜᱮ ᱟᱯᱮ ᱠᱨᱤᱥᱤ ᱪᱷᱮᱛᱨᱚ ᱨᱮ ᱥᱮ ᱯᱚᱥᱩ ᱯᱟᱞᱚᱱ ᱪᱷᱮᱛᱨᱚ ᱨᱮ ᱥᱮ ᱟᱯᱮ ᱵᱮᱯᱟᱨ ᱪᱷᱮᱛᱨᱚ ᱨᱮ ᱥᱮ ᱡᱟᱦᱟᱱᱟᱜ ᱟᱨ ᱮᱴᱟᱜ ᱪᱷᱮᱛᱨᱚ ᱨᱮᱜᱮ ᱟᱯᱮ ᱡᱩᱫᱤ ᱞᱟᱦᱟ ᱥᱟᱱᱟᱭᱮᱫ ᱯᱮᱭᱟ, ᱠᱟᱹᱢᱤ ᱥᱟᱱᱟᱭᱮᱫ ᱯᱮᱭᱟ, ᱛᱚ ᱵᱤᱞᱠᱩᱞ ᱟᱯᱮ ᱵᱮᱡᱷᱤᱡᱷᱟᱹᱠ ᱟᱞᱮ ᱯᱮ ᱥᱚᱢᱯᱚᱨᱠ ᱫᱟᱲᱮᱭᱟᱞᱮᱭᱟ᱾ ᱟᱨ ᱥᱚᱢᱯᱚᱨᱠ ᱠᱟᱛᱮ ᱟᱯᱮ ᱟᱞᱮ ᱞᱮ ᱡᱚᱨᱩᱨᱚᱛ ᱡᱟᱦᱟᱸ ᱞᱮᱠᱟ ᱦᱮᱱᱟᱜ ᱛᱟᱯᱮᱭᱟ ᱚᱱᱠᱟᱱᱟᱜ ᱡᱚᱨᱩᱨᱚᱛ ᱦᱤᱥᱟᱹᱵ ᱛᱮ ᱟᱯᱮ ᱞᱮ ᱜᱚᱲᱚ ᱞᱮ ᱮᱢᱟ ᱯᱮᱭᱟ᱾ ᱪᱟᱦᱮ ᱤᱠᱳᱱᱚᱢᱤᱠᱮᱞᱤ ᱜᱚᱲᱚ ᱛᱟᱦᱮᱱ, ᱪᱟᱦᱮ ᱯᱷᱤᱨ ᱵᱳᱫᱽᱫᱷᱤᱠ ᱜᱚᱲᱚ ᱛᱟᱦᱮᱱ, ᱭᱟᱱᱤ ᱟᱨᱛᱷᱤᱠ ᱜᱚᱲᱚ ᱛᱟᱦᱮᱱ, ᱪᱟᱦᱮ ᱢᱟᱱᱥᱤᱠ ᱜᱚᱲᱚ ᱛᱟᱦᱮᱱ, ᱟᱞᱮ ᱡᱟᱹᱨᱩᱲ ᱭᱚᱛᱷᱟ ᱥᱚᱢᱵᱷᱚᱵ ᱡᱟᱦᱟᱸᱴᱟᱜ ᱟᱞᱮ ᱥᱚᱢᱵᱷᱚᱵ ᱛᱟᱦᱮᱱ ᱛᱟᱞᱮᱭᱟ, ᱟᱞᱮ ᱞᱮ ᱮᱢᱟ ᱯᱮᱭᱟ᱾ ᱦᱮᱸ, ᱠᱤᱱᱛᱩ ᱢᱤᱫᱴᱮᱱ ᱟᱨ ᱡᱤᱱᱤᱥ ᱠᱤ ᱱᱚᱣᱟ ᱫᱚ ᱠᱮᱵᱚᱞ ᱡᱟᱦᱟᱸᱭ ᱡᱩᱲᱟᱹᱜ ᱟᱭ, ᱛᱚ ᱩᱱᱤ ᱫᱚ ᱟᱹᱫᱤᱵᱟᱹᱥᱤ ᱜᱮ, ᱜᱮᱨ ᱟᱹᱫᱤᱵᱟᱹᱥᱤ ᱠᱚᱫᱚ ᱵᱟᱞᱮ ᱜᱚᱲᱚ ᱫᱟᱲᱮᱭᱟᱠᱚᱣᱟ ᱟᱨᱛᱷᱤᱠ ᱨᱩᱯ ᱛᱮᱫᱚ᱾ ᱛᱚ ᱟᱹᱰᱤ ᱟᱹᱰᱤ ᱥᱟᱨᱦᱟᱣ ᱜᱚᱢᱠᱮ, ᱟᱹᱰᱤ ᱵᱮᱥ ᱠᱟᱛᱷᱟ, ᱟᱹᱰᱤ ᱵᱮᱥ ᱯᱞᱟᱴᱯᱷᱚᱨᱢ ᱵᱟᱵᱚᱫ ᱛᱮᱢ ᱞᱟᱹᱭᱟᱫ ᱵᱚᱱᱟ᱾ ᱛᱚ ᱜᱟᱛᱮ ᱠᱚ, ᱜᱚᱢᱠᱮ ᱡᱟᱦᱟᱸ ᱞᱮᱠᱟᱭ ᱞᱟᱹᱭᱟᱫ ᱵᱚᱱᱟᱭ ᱡᱮ ᱱᱚᱣᱟ ᱨᱮ, ᱱᱚᱣᱟ ᱟᱵᱩᱥᱟᱞ ᱨᱮ ᱡᱩᱲᱟᱹᱣ ᱠᱟᱛᱮ ᱥᱮ ᱱᱚᱣᱟ ᱨᱮ ᱱᱩᱠᱩ ᱥᱟᱶᱛᱮ ᱡᱳᱜᱟᱡᱳᱜᱽ ᱠᱟᱛᱮ ᱦᱚᱸ ᱟᱹᱰᱤ ᱟᱹᱰᱤ ᱵᱮᱥ ᱵᱮᱥ ᱟᱵᱚ ᱨᱳᱡᱽᱜᱟᱨ ᱵᱚᱱ ᱧᱟᱢ ᱫᱟᱲᱮᱭᱟᱜᱼᱟ, ᱥᱮ ᱱᱚᱜᱼᱚᱭ ᱱᱤᱝᱠᱟᱹ ᱴᱨᱮᱱᱤᱝ ᱠᱚᱵᱚᱱ ᱦᱟᱛᱟᱣ ᱫᱟᱲᱮᱭᱟᱜᱼᱟ᱾ ᱛᱚ ᱡᱟᱦᱟᱸᱭ ᱠᱚᱜᱮ ᱡᱩᱫᱤ ᱤᱱᱴᱟᱨᱮᱥᱴ ᱯᱮ ᱵᱩᱡᱮᱫ ᱠᱟᱱᱟ, ᱛᱚ ᱱᱚᱣᱟ ᱨᱮ ᱡᱩᱲᱟᱹᱜ ᱛᱟᱵᱚᱱ ᱯᱮ ᱟᱨ ᱡᱩᱲᱟᱹᱣ ᱞᱟᱹᱜᱤᱫ ᱛᱮ ᱱᱩᱠᱩ ᱥᱟᱶᱛᱮ ᱡᱳᱜᱟᱡᱳᱜᱽ ᱛᱟᱵᱚᱱ ᱯᱮ᱾ ᱟᱯᱮ ᱱᱚᱣᱟ ᱨᱮ ᱠᱳᱚᱨᱰᱤᱱᱮᱴᱚᱨ ᱨᱩᱯ ᱨᱮᱯᱮ ᱠᱟᱹᱢᱤ ᱫᱟᱲᱮᱭᱟᱜᱼᱟ᱾ ᱥᱟᱶᱛᱮ ᱡᱩᱫᱤ ᱚᱞᱚᱜ ᱯᱟᱲᱦᱟᱜ ᱩᱢᱮᱨ ᱠᱟᱛᱮ ᱡᱩᱫᱤ ᱚᱞᱚᱜ ᱯᱟᱲᱦᱟᱜ ᱯᱮ ᱵᱟᱹᱜᱤ ᱵᱟᱲᱟ ᱠᱟᱫᱟ ᱥᱮ ᱨᱳᱡᱽᱜᱟᱨ ᱯᱮ ᱛᱚᱞᱟᱥᱮᱫ ᱠᱟᱱᱟ, ᱥᱮᱸᱫᱽᱨᱟᱭᱮᱫ ᱠᱟᱱᱟ, ᱛᱚ ᱚᱱᱟ ᱨᱮᱦᱚᱸ ᱟᱯᱮ ᱨᱳᱡᱽᱜᱟᱨ ᱠᱷᱮᱛᱨᱮ ᱨᱮ ᱱᱚᱣᱟ ᱨᱮ ᱴᱨᱮᱱᱤᱝ ᱦᱟᱛᱟᱣ ᱠᱟᱛᱮ ᱟᱯᱮ ᱯᱞᱮᱥᱢᱮᱱᱴ ᱯᱮ ᱧᱟᱢ ᱫᱟᱲᱮᱭᱟᱜᱼᱟ᱾ ᱛᱚ ᱡᱳᱜᱟᱡᱳᱜᱽ ᱛᱟᱵᱚᱱ ᱯᱮ᱾ ᱟᱨ ᱢᱩᱪᱟᱹᱫ ᱨᱮ ᱥᱟᱨᱦᱟᱣ ᱵᱚᱱ ᱪᱟᱞᱮᱭᱟ ᱜᱚᱢᱠᱮ, ᱟᱹᱰᱤ, ᱪᱮᱫ ᱵᱚᱱ ᱢᱮᱱᱟ, ᱫᱟᱢᱟᱱ ᱥᱚᱢᱚᱭ, ᱚᱠᱛᱚ ᱩᱰᱩᱠ ᱠᱟᱛᱮ ᱟᱵᱚ ᱠᱚ ᱛᱟᱞᱟᱨᱮ ᱱᱚᱣᱟ ᱠᱟᱛᱷᱟᱭ ᱞᱟᱹᱭ ᱟᱸᱡᱚᱢᱟᱫ ᱵᱚᱱᱟ, ᱛᱚ ᱱᱚᱣᱟ ᱞᱟᱹᱜᱤᱫ ᱛᱮ ᱫᱚᱦᱲᱟ ᱛᱮ ᱟᱹᱰᱤ ᱟᱹᱰᱤ ᱥᱟᱨᱦᱟᱣ᱾ ᱫᱷᱚᱱᱭᱚᱵᱟᱫ, ᱡᱚᱦᱟᱨ, ᱥᱟᱨᱦᱟᱣ ᱜᱮ᱾ ᱢᱟ ᱮᱱᱠᱷᱟᱱ ᱥᱟᱱᱟᱢ ᱠᱚᱜᱮ ᱢᱩᱪᱟᱹᱫ ᱡᱚᱦᱟᱨ᱾